ᱚᱸᱰᱮ ᱠᱷᱚᱱ ᱮᱠᱟᱞ ᱟᱹᱞᱤᱧ ᱴᱷᱮᱱ ᱱᱩᱭ ᱴᱷᱮᱱ ᱫᱟᱹᱲ ᱟᱹᱜᱩ ᱠᱮᱫᱟ, ᱩᱱᱤ ᱡᱟᱹᱥᱛᱤ ᱦᱟᱸᱥᱫᱟᱜ ᱴᱷᱮᱱ᱾ ᱚᱸᱰᱮ ᱱᱩᱭ ᱜᱟᱛᱟᱨ ᱦᱟᱛᱮ ᱠᱮᱫᱮᱭᱟ, ᱟᱫᱚ ᱤᱧᱮ ᱫᱟᱞ ᱠᱤᱫᱤᱧᱟ᱾ ᱤᱧᱮ ᱫᱟᱞ ᱠᱤᱫᱤᱧᱟ᱾ ᱟᱫᱚ ᱩᱱᱤ ᱫᱚ ᱱᱚᱝᱠᱟ ᱵᱩᱡᱷᱟᱹᱣ ᱮᱱᱟ, ᱩᱱᱤ ᱫᱚ ᱩᱱᱠᱩ ᱠᱩᱲᱤ ᱵᱚᱭᱦᱟ, ᱩᱱᱠᱩᱣᱟᱜ ᱡᱟᱭᱜᱟ, ᱮᱱᱛᱮ ᱚᱱᱟ ᱡᱟᱭᱜᱟᱭ ᱦᱟᱛᱟᱣ ᱟᱠᱟᱫ, ᱥᱚᱫᱚᱨ ᱡᱟᱢᱟ ᱢᱚᱱᱫᱤᱨ ᱨᱮᱭᱟᱜ ᱡᱟᱭᱜᱟ, ᱚᱱᱟ ᱡᱟᱭᱜᱟ ᱫᱚ ᱩᱱᱤ ᱦᱟᱛᱟᱣ ᱟᱠᱟᱫ ᱦᱟᱱᱛᱮ ᱨᱮ᱾ ᱟᱫᱚᱭ ᱢᱮᱱᱫᱟ, "ᱤᱭᱟᱹ, ᱟᱢ ᱫᱚᱧ ᱜᱚᱡ ᱩᱛᱟᱹᱨ ᱢᱮᱭᱟ᱾" ᱟᱫᱚ ᱚᱱᱠᱟ ᱠᱟᱛᱮ ᱜᱮ ᱚᱱᱟ ᱪᱷᱚᱲ ᱮ ᱦᱟᱞᱟᱝ ᱨᱟᱠᱟᱵ ᱠᱮᱫᱟ ᱟᱨ ᱚᱱᱟ ᱪᱷᱚᱲ ᱛᱮ ᱫᱟᱞᱮᱧ ᱠᱟᱱ ᱛᱟᱦᱮᱱᱟ᱾ ᱟᱨ ᱱᱚᱛᱮ ᱜᱮ ᱫᱟᱞ ᱠᱟᱫᱤᱧᱟ, ᱩᱱᱟᱹᱜ ᱦᱩᱲᱩ ᱫᱚ ᱵᱚᱞᱮ ᱵᱟᱝ ᱞᱟᱜᱟᱣ ᱫᱤᱧᱟ, ᱞᱮᱠᱤᱱ ᱱᱚᱣᱟ ᱵᱚᱦᱚᱜ ᱮ ᱫᱟᱞ ᱠᱮᱫ ᱛᱤᱧᱟ ᱟᱨ ᱱᱚᱜᱼᱚ ᱱᱚᱣᱟ ᱫᱟᱹᱵᱤ᱾ ᱟᱫᱚ ᱦᱚᱪᱚᱣᱟᱭ ᱜᱮᱭᱟᱞᱮ, ᱢᱮᱱᱠᱷᱟᱱ ᱡᱟᱭᱜᱟ ᱵᱟᱞᱮ ᱟᱹᱠᱷᱨᱤᱧ ᱦᱚᱪᱚᱣᱟᱭᱟ᱾ ᱡᱚᱢ ᱡᱤᱣᱟᱹ ᱫᱚ ᱢᱮ, ᱛᱤᱱᱟᱹᱜ ᱫᱤᱱ ᱡᱚᱢ ᱨᱮᱭᱟᱜ ᱢᱮᱱᱟᱜᱼᱟ᱾ ᱡᱚᱢ ᱫᱚ ᱵᱚᱞᱮ ᱯᱮ ᱡᱚᱢ ᱦᱚᱪᱚᱣᱟᱭ ᱜᱮᱭᱟ, ᱢᱮᱱᱠᱷᱟᱱ ᱟᱹᱠᱷᱨᱤᱧ ᱫᱚ ᱵᱟᱯᱮ ᱟᱹᱠᱷᱨᱤᱧ᱾ ᱵᱟᱞᱮ ᱟᱹᱠᱷᱨᱤᱧ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱨᱟᱹᱥᱤ ᱨᱮ᱾ ᱟᱨ ᱛᱤᱦᱤᱧ ᱤᱧ ᱢᱤᱱᱟᱹᱧᱟ ᱱᱚᱣᱟ ᱫᱩᱢᱠᱟ ᱨᱮᱭᱟᱜ ᱩᱯᱨᱟᱡᱽᱫᱷᱟᱱᱤ, ᱱᱚᱣᱟ ᱚᱠᱟ ᱫᱚ ᱥᱚᱫᱚᱨ ᱦᱟᱥᱯᱟᱛᱟᱞ ᱴᱷᱮᱡ ᱢᱤᱱᱟᱹᱧᱟ᱾ ᱟᱨ ᱱᱚᱰᱮ ᱜᱮ ᱚᱠᱟ ᱫᱚ ᱠᱟᱞᱦᱟᱡᱷᱟᱹᱨ ᱟᱛᱳ ᱨᱮᱱ ᱚᱠᱟ ᱠᱚ ᱫᱟᱞ ᱠᱟᱜ ᱠᱚ, ᱚᱠᱟ ᱫᱚ ᱢᱤᱫᱴᱮᱡ ᱡᱟᱹᱦᱤᱨ ᱟᱱᱥᱟᱨᱤ ᱧᱩᱛᱩᱢ ᱛᱮ ᱚᱠᱟ ᱱᱤᱭᱩᱡᱽ ᱟᱹᱰᱤ ᱟᱸᱴ ᱯᱟᱥᱱᱟᱜ ᱠᱟᱱ, ᱚᱸᱰᱮᱭ ᱫᱟᱞ ᱠᱟᱜ ᱠᱚ᱾ ᱟᱫᱚ ᱚᱠᱚᱭ ᱠᱚ ᱱᱚᱣᱟ ᱫᱟᱞ ᱠᱟᱜ ᱠᱚᱣᱟ, ᱱᱚᱣᱟ ᱥᱚᱫᱚᱨ ᱦᱚᱥᱯᱤᱴᱟᱞ ᱨᱮ ᱱᱩᱠᱩ ᱠᱚ ᱟᱹᱜᱩ ᱠᱟᱜ ᱠᱚᱣᱟ᱾ ᱟᱫᱚ ᱩᱱᱠᱩ ᱥᱚᱸᱜᱮ ᱜᱮ ᱧᱟᱯᱟᱢ ᱞᱟᱹᱜᱤᱫ, ᱩᱱᱠᱩ ᱥᱚᱸᱜᱮ ᱜᱮ, ᱩᱱᱠᱩ ᱴᱷᱮᱡ ᱠᱷᱚᱡ ᱜᱮ ᱢᱤᱫ ᱵᱟᱨ ᱠᱟᱛᱷᱟ ᱵᱟᱰᱟᱭ ᱞᱟᱹᱜᱤᱫ ᱤᱧ ᱱᱚᱰᱮᱧ ᱦᱮᱡ ᱟᱠᱟᱱᱟ᱾ ᱟᱨ ᱱᱚᱜᱼᱚᱭ ᱯᱮ ᱧᱮᱞᱮᱫ ᱠᱟᱱ ᱱᱚᱰᱮ ᱱᱚᱣᱟ ᱤᱭᱟᱹ, ᱱᱚᱜᱼᱚᱭ ᱫᱩᱢᱠᱟ ᱨᱮᱭᱟᱜ ᱱᱚᱣᱟ ᱥᱚᱫᱚᱨ ᱦᱚᱥᱯᱤᱴᱟᱞ ᱱᱚᱣᱟ ᱫᱩᱣᱟᱹᱨ ᱠᱟᱱᱟ᱾ ᱟᱨ ᱱᱚᱝᱠᱟ ᱛᱮᱜᱮ ᱤᱧ ᱪᱟᱞᱟᱜᱼᱟ ᱟᱨ ᱱᱚᱰᱮ ᱠᱷᱚᱡ ᱜᱤᱧ ᱵᱟᱰᱟᱭᱟ ᱱᱚᱰᱮ ᱩᱱᱠᱩ ᱛᱤᱱᱟᱹᱜ ᱟᱸᱴ ᱚᱠᱚᱭ ᱠᱚᱭ ᱫᱟᱞ ᱟᱠᱟᱫ ᱠᱚᱣᱟ, ᱪᱤᱠᱟᱹᱣ ᱟᱠᱟᱫ ᱠᱚᱣᱟ, ᱟᱨ ᱩᱱᱠᱩ ᱠᱚ ᱴᱷᱮᱡ ᱠᱷᱚᱡ ᱜᱟᱞᱢᱟᱨᱟᱣ ᱠᱟᱛᱮ ᱤᱧ ᱥᱟᱱᱟᱢᱟᱜ ᱱᱚᱰᱮᱱᱟᱜ ᱠᱷᱚᱵᱚᱨᱤᱧ ᱵᱟᱰᱟᱭ ᱫᱟᱲᱮᱭᱟᱜᱼᱟ ᱥᱮ ᱟᱯᱮᱧ ᱵᱟᱰᱟᱭ ᱦᱚᱪᱚ ᱯᱮᱭᱟ᱾ ᱛᱚᱵᱮ ᱫᱮᱞᱟ ᱵᱷᱤᱛᱨᱤ ᱥᱮᱫ ᱵᱚᱱ ᱵᱚᱞᱚ ᱞᱮᱱ ᱜᱮ ᱟᱨ ᱚᱱᱟ ᱟᱯᱮ ᱠᱷᱚᱵᱚᱨᱤᱧ ᱩᱫᱩᱜ ᱟᱯᱮᱭᱟ ᱟᱨ ᱡᱮ ᱩᱱᱠᱩ ᱚᱠᱚᱭ ᱠᱚᱠᱚ ᱫᱟᱞ ᱟᱠᱟᱫ ᱠᱚ ᱚᱸᱰᱮᱱᱟᱜ ᱯᱩᱨᱟᱹᱯᱩᱨᱤ ᱠᱷᱚᱵᱚᱨ ᱟᱯᱮ ᱴᱷᱮᱱ ᱤᱧ ᱥᱚᱫᱚᱨᱟ᱾ ᱢᱟ ᱟᱫᱚ ᱜᱚᱜᱚ, ᱞᱟᱹᱭ ᱢᱮ, ᱟᱢ ᱥᱟᱶ ᱪᱮᱫ ᱠᱚ ᱜᱷᱚᱴᱚᱱᱟ ᱜᱷᱚᱴᱟᱣ ᱞᱮᱱᱟ, ᱢᱟᱥᱮ ᱮᱦᱚᱵ ᱠᱷᱚᱡ ᱞᱟᱹᱭ ᱢᱮ᱾ ᱤᱧ ᱥᱟᱶ ᱫᱚ ᱱᱚᱝᱠᱟ ᱛᱮ ᱜᱷᱚᱴᱚᱱᱟ ᱜᱷᱚᱴᱟᱣ ᱞᱮᱱᱟ᱾ ᱚᱸᱰᱮ ᱡᱟᱭᱜᱟ ᱚᱠᱟ ᱴᱷᱮᱡ ᱩᱱᱤ ᱥᱩᱥᱟᱱᱟ ᱥᱚᱨᱮᱱ ᱟᱨ ᱴᱩᱴᱤ ᱴᱩᱰᱩ ᱛᱟᱹᱠᱤᱱ ᱦᱟᱱᱦᱟᱨᱮᱭᱟ ᱠᱟᱱ ᱠᱤᱱ, ᱩᱱᱠᱤᱱ ᱠᱤᱱ ᱟᱹᱠᱷᱨᱤᱧ ᱟᱠᱟᱫ, ᱚᱸᱰᱮ ᱞᱮ ᱪᱟᱞᱟᱣ ᱞᱮᱱᱟ᱾ ᱚᱸᱰᱮ ᱫᱚ ᱯᱤᱞᱟᱨ ᱠᱚᱠᱚ ᱤᱭᱟᱹ ᱟᱠᱟᱫ ᱛᱟᱦᱮᱸᱜᱼᱟ, ᱤᱭᱟᱹ ᱛᱤᱸᱜᱩ ᱟᱠᱟᱫ ᱠᱚ᱾ ᱟᱨ ᱚᱸᱰᱮ ᱫᱚ ᱚᱱᱟ ᱠᱚᱞᱮ ᱤᱭᱟᱹ ᱵᱟᱲᱟ ᱠᱟᱛᱮ, ᱚᱱᱟ ᱠᱚᱞᱮ ᱵᱷᱤᱸᱫᱟᱹᱲ ᱵᱟᱲᱟ ᱠᱮᱫᱟ᱾ ᱚᱸᱰᱮ ᱠᱷᱚᱱ ᱵᱷᱤᱸᱫᱟᱹᱲ ᱵᱟᱲᱟ ᱠᱟᱛᱮ ᱫᱚ ᱟᱞᱮ ᱫᱚ ᱚᱸᱰᱮ ᱫᱚᱞᱮ ᱢᱩᱪᱟᱹᱫ ᱠᱮᱫᱟ᱾ ᱟᱨ ᱞᱮ ᱦᱤᱡᱩᱜ ᱠᱟᱱ ᱛᱟᱦᱮᱸᱫᱼᱟ᱾ 10-20 ᱠᱟᱫᱚᱢ ᱤᱭᱟᱹ ᱵᱟᱲᱟᱣ ᱠᱟᱛᱮ ᱞᱮ ᱦᱮᱡ ᱮᱱᱟ᱾ ᱚᱱᱮ ᱚᱸᱰᱮ ᱜᱮ ᱩᱱᱤ ᱡᱟᱹᱦᱤᱨ ᱟᱱᱥᱟᱨᱤ ᱫᱚᱭ ᱠᱷᱩᱫᱟᱹᱣ ᱟᱹᱜᱩ ᱠᱮᱫ ᱞᱮᱭᱟ᱾ ᱟᱨ ᱚᱸᱰᱮ ᱠᱷᱚᱱ ᱠᱷᱩᱫᱟᱹᱣ ᱟᱹᱜᱩ ᱠᱟᱛᱮ ᱫᱚ ᱚᱸᱰᱮ ᱜᱟᱹᱰᱭᱟᱹ ᱞᱮ ᱵᱮᱱᱟᱣ ᱠᱮᱫᱟ᱾ ᱟᱫᱚ ᱚᱱᱟ ᱪᱷᱚᱲ ᱢᱮᱬᱦᱮᱫ ᱮ ᱥᱟᱵ ᱟᱠᱟᱫ ᱛᱟᱦᱮᱸᱫᱼᱟ᱾ ᱟᱨ ᱚᱱᱟ ᱪᱷᱚᱲ ᱢᱮᱬᱦᱮᱫ ᱛᱮ ᱩᱱᱤ ᱡᱚᱥᱯᱤᱱ ᱦᱟᱸᱥᱫᱟ ᱫᱚ ᱫᱟᱞᱮ ᱠᱟᱱ ᱛᱟᱦᱮᱸᱫᱼᱟ᱾ ᱢᱮᱛᱟᱭ ᱠᱟᱱᱟᱭ, "ᱟᱢ ᱥᱚᱨᱫᱟᱨ ᱠᱟᱱᱟ ᱵᱮᱱ, ᱟᱵᱮᱱ ᱜᱮ ᱱᱩᱠᱩ ᱠᱚᱫᱚ ᱵᱮᱱ ᱟᱹᱭᱩᱨᱮᱫ ᱠᱚᱣᱟ ᱟᱨ ᱤᱭᱟᱹ ᱵᱮᱱ ᱤᱭᱟᱹᱭᱮᱫ ᱠᱚᱣᱟ, ᱟᱵᱮᱱ ᱦᱟᱲᱟᱢ ᱵᱩᱰᱷᱤᱧ ᱫᱟᱞ ᱜᱚᱡ ᱵᱮᱱᱟ᱾" ᱚᱱᱠᱟᱭ ᱢᱮᱱ ᱠᱮᱫ ᱠᱷᱟᱱ, ᱤᱱᱟᱹ ᱠᱟᱛᱮ ᱩᱱᱤ ᱨᱟᱡᱩ ᱦᱮᱢᱵᱨᱚᱢ, ᱩᱱᱤ ᱫᱚ ᱤᱭᱟᱹᱭᱮᱫ ᱛᱟᱦᱮᱸᱫ, ᱵᱷᱤᱰᱤᱭᱳ ᱵᱮᱱᱟᱣᱮᱫ ᱛᱟᱦᱮᱸᱫ, ᱩᱱᱤᱭᱟᱜ ᱢᱳᱵᱟᱭᱤᱞ ᱨᱮ ᱤᱭᱟᱹ ᱠᱮᱫ ᱛᱟᱭᱟ, ᱪᱟᱯᱟᱫ ᱜᱤᱰᱤ ᱠᱟᱜ ᱛᱟᱭᱟ᱾ ᱚᱱᱟ ᱪᱟᱯᱟᱫ ᱜᱤᱰᱤ ᱠᱟᱛᱮ ᱩᱱᱤ ᱫᱟᱞᱮ ᱠᱟᱱ ᱛᱟᱦᱮᱸᱫᱼᱟ᱾ ᱩᱱ ᱡᱚᱠᱷᱮᱡ ᱤᱧ ᱫᱚ ᱚᱸᱰᱮ ᱠᱷᱚᱱ ᱫᱟᱹᱲ ᱤᱫᱤ ᱠᱮᱫᱟ᱾ ᱚᱸᱰᱮᱧ ᱫᱟᱹᱲ ᱤᱫᱤ ᱠᱮᱫ ᱠᱷᱟᱱ ᱚᱸᱰᱮᱧ ᱢᱮᱛᱟᱭ ᱠᱟᱱᱟ, "ᱢᱟᱥᱮ ᱤᱭᱟᱹ ᱫᱟᱞ ᱞᱟᱜᱟᱭᱮᱢ, ᱧᱮᱞᱮᱫ ᱢᱮᱭᱟ ᱦᱟᱸᱜ, ᱢᱟ ᱫᱟᱞᱮ ᱢᱮ, ᱚᱠᱟ ᱞᱮᱠᱟᱢ ᱫᱟᱞᱮ ᱠᱟᱱᱟ?" ᱚᱸᱰᱮ ᱠᱷᱚᱱ ᱮᱠᱟᱞ ᱟᱹᱞᱤᱧ ᱴᱷᱮᱱ ᱱᱩᱭ ᱴᱷᱮᱱ ᱮ ᱫᱟᱹᱲ ᱟᱹᱜᱩ ᱠᱮᱫᱟ, ᱩᱱᱤ ᱡᱚᱥᱯᱤᱱ ᱦᱟᱸᱥᱫᱟ ᱴᱷᱮᱱ᱾ ᱚᱸᱰᱮ ᱱᱩᱭᱤᱧ ᱫᱷᱟᱠᱲᱟ ᱱᱟᱛᱮ ᱠᱮᱫᱮᱭᱟ, ᱟᱫᱚ ᱤᱧᱮ ᱫᱟᱞ ᱠᱤᱫᱤᱧᱟ᱾ ᱤᱧᱮ ᱫᱟᱞ ᱠᱤᱫᱤᱧᱟ᱾ ᱟᱫᱚ ᱩᱱᱤ ᱫᱚ ᱱᱚᱝᱠᱟ ᱵᱩᱡᱷᱟᱹᱣ ᱮᱱᱟ, ᱩᱱᱤ ᱫᱚ ᱩᱱᱠᱩ ᱢᱩᱬᱮ ᱵᱚᱭᱦᱟ, ᱩᱱᱠᱩᱣᱟᱜ ᱡᱟᱭᱜᱟ, ᱮᱱᱛᱮ ᱚᱱᱟ ᱡᱟᱭᱜᱟᱭ ᱦᱟᱛᱟᱣ ᱟᱠᱟᱫ, ᱥᱚᱜᱚ ᱡᱟᱢᱟ ᱢᱚᱱᱫᱤᱨ ᱨᱮᱭᱟᱜ ᱡᱟᱭᱜᱟ, ᱚᱱᱟ ᱡᱟᱭᱜᱟ ᱫᱚ ᱩᱱᱤ ᱦᱟᱛᱟᱣ ᱟᱠᱟᱫ ᱦᱟᱱᱛᱮ ᱨᱮ᱾ ᱚᱠᱚᱭ ᱡᱟᱦᱤᱨ ᱟᱱᱥᱟᱨᱤ ᱦᱟᱛᱟᱣ ᱟᱠᱟᱫ ᱚᱱᱟ ᱡᱟᱭᱜᱟ ᱫᱚ? ᱦᱮᱸ, ᱩᱱᱤ ᱡᱟᱦᱤᱨ ᱟᱱᱥᱟᱨᱤ ᱦᱟᱛᱟᱣ ᱟᱠᱟᱫ ᱚᱱᱟ ᱡᱟᱭᱜᱟ᱾ ᱱᱚᱰᱮᱱᱟᱜ ᱫᱚ ᱵᱟᱝ, ᱱᱚᱰᱮᱱᱟᱜ ᱫᱚ ᱩᱱᱤ ᱨᱟᱡᱚᱱ ᱫᱮᱵᱤ ᱠᱤᱱ ᱮᱢ ᱠᱟᱣᱫᱮᱭᱟ᱾ ᱨᱟᱡᱚᱱ ᱫᱮᱵᱤ᱾ ᱚᱱᱟ ᱫᱚ ᱚᱠᱚᱭ ᱩᱱᱤ ᱟᱢᱮ ᱫᱟᱞ ᱠᱮᱫ ᱢᱮ ᱡᱟᱦᱤᱨ ᱟᱱᱥᱟᱨᱤ, ᱦᱮᱸ᱾ ᱩᱱᱤ ᱫᱚ ᱵᱟᱭ ᱦᱟᱛᱟᱣ ᱠᱟᱫᱟ ᱚᱱᱟ ᱫᱚ? ᱚᱱᱟ ᱫᱚ ᱵᱟᱭ ᱦᱟᱛᱟᱣ ᱠᱟᱫᱟ᱾ ᱩᱱᱤ ᱫᱚ ᱚᱠᱚᱭ ᱚᱱᱟ ᱟᱞᱮᱭᱟᱜ ᱡᱟᱭᱜᱟ ᱨᱮᱫᱚ ᱚᱠᱚᱭ ᱥᱚᱢᱵᱚᱱᱫᱷ ᱵᱟᱹᱱᱩᱜᱼᱟ ᱚᱸᱰᱮᱱᱟᱜ ᱫᱚ᱾ ᱟᱨ ᱪᱮᱫ ᱤᱭᱟᱹ ᱮᱴᱟᱜ ᱜᱮᱭᱟ᱾ ᱟᱫᱚ ᱚᱸᱰᱮ ᱠᱷᱚᱱ ᱚᱱᱟ ᱤᱭᱟᱹ ᱠᱟᱛᱮ ᱨᱮ ᱚᱱᱮ ᱚᱱᱠᱟᱭ ᱤᱭᱟᱹ ᱵᱟᱲᱟ ᱠᱮᱫ ᱞᱮᱭᱟ᱾ ᱟᱫᱚ ᱱᱩᱠᱩ ᱫᱚ ᱱᱩᱭ ᱫᱚ ᱯᱷᱳᱱ ᱛᱮᱭ ᱜᱟᱞᱢᱟᱨᱟᱜ ᱠᱟᱱ ᱛᱟᱦᱮᱸᱜᱼᱟ᱾ ᱨᱟᱡᱟ ᱟᱱᱥᱟᱨᱤ, ᱞᱚᱞᱤᱛᱟ ᱦᱮᱢᱵᱨᱚᱢ, ᱥᱟᱵᱤᱱᱟ ᱦᱮᱢᱵᱨᱚᱢ, ᱵᱮᱨᱚᱱᱠᱟ ᱦᱮᱢᱵᱨᱚᱢ, ᱡᱚᱪᱤᱱᱛᱟ ᱦᱮᱢᱵᱨᱚᱢ, ᱫᱩᱞᱟᱹᱲ ᱦᱮᱢᱵᱨᱚᱢ, ᱩᱱᱠᱩ ᱠᱚ ᱠᱩᱞ ᱟᱠᱟᱫᱮᱭᱟ ᱟᱞᱮ ᱫᱟᱞ ᱦᱚᱪᱚ ᱞᱟᱹᱜᱤᱫ ᱫᱚ᱾ ᱟᱪᱪᱷᱟ, ᱚᱱᱮ ᱚᱠᱟ ᱡᱟᱹᱢᱤᱱ ᱨᱮ ᱚᱲᱟᱜ ᱠᱚ ᱵᱮᱱᱟᱣᱮᱫ ᱠᱟᱱ ᱟᱨ ᱚᱱᱟ ᱨᱚᱠᱟᱣ ᱞᱟᱹᱜᱤᱫ ᱯᱮ ᱪᱟᱞᱟᱣ ᱞᱮᱱ, ᱚᱱᱟ ᱫᱚ ᱚᱠᱚᱭ ᱦᱟᱛᱟᱣ ᱠᱟᱜᱼᱟ? ᱵᱟᱝ, ᱚᱠᱚᱭ ᱟᱹᱠᱷᱨᱤᱧ ᱟᱠᱟᱫᱼᱟ? ᱩᱱᱠᱤᱱ ᱥᱩᱥᱟᱱᱟ ᱥᱚᱨᱮᱱ ᱟᱨ ᱪᱩᱲᱠᱤ ᱴᱩᱰᱩ ᱛᱟᱹᱠᱤᱱ ᱫᱚᱠᱤᱱ ᱦᱟᱱᱦᱟᱨᱤᱭᱟ ᱠᱟᱱᱟ, ᱩᱱᱠᱤᱱ ᱜᱮᱠᱤᱱ ᱟᱹᱠᱷᱨᱤᱧ ᱟᱠᱟᱫᱼᱟ᱾ ᱦᱮᱸ, ᱟᱨ ᱩᱱᱠᱤᱱ ᱫᱚ ᱟᱯᱮ ᱥᱚᱸᱜᱮ ᱫᱚ ᱪᱮᱫ ᱥᱚᱢᱵᱚᱱᱫᱷ ᱢᱮᱱᱟᱜ ᱛᱟᱠᱚᱣᱟ? ᱟᱞᱮ ᱢᱤᱫ ᱤᱭᱟᱹ ᱥᱳᱞᱳ ᱡᱟᱢᱟ ᱵᱚᱱᱫᱤ ᱨᱮᱭᱟᱜ ᱤᱭᱟᱹ ᱠᱟᱱ ᱛᱟᱞᱮᱭᱟ, ᱨᱮᱭᱟᱜ ᱠᱟᱱᱟ ᱟᱞᱮ ᱫᱚ ᱡᱚᱛᱚ ᱜᱮ᱾ ᱥᱟᱹᱜᱟᱹᱭ ᱪᱮᱫ ᱞᱮᱠᱟ ᱢᱮᱱᱟᱜ ᱛᱟᱯᱮᱭᱟ? ᱩᱱᱤ ᱫᱚ ᱢᱟᱨᱟᱝ ᱜᱚ ᱦᱚᱲᱮ ᱦᱩᱭᱩᱜᱼᱟ, ᱟᱨ ᱩᱱᱤ ᱥᱩᱥᱟᱱᱟ ᱥᱚᱨᱮᱱ ᱫᱚ ᱵᱟᱹᱦᱩ ᱠᱩᱲᱤ ᱠᱟᱱᱟᱭ᱾ ᱵᱷᱟᱵᱤ ᱜᱮ, ᱞᱟᱹᱴᱩ ᱜᱮᱭᱟ᱾ ᱟᱫᱚ ᱩᱱᱠᱩ ᱠᱚ ᱟᱹᱠᱷᱨᱤᱧ ᱟᱠᱟᱫᱟ? ᱦᱮᱸ, ᱚᱱᱟ ᱫᱚ ᱩᱱᱤ ᱨᱟᱡᱚᱱ ᱵᱤᱵᱤ ᱴᱷᱮᱡ ᱠᱚ ᱟᱹᱠᱷᱨᱤᱧ ᱟᱠᱟᱫᱼᱟ᱾ ᱦᱮᱸ᱾ ᱟᱫᱚ ᱩᱱᱠᱩ ᱦᱚᱸ ᱚᱱᱟ ᱡᱟᱹᱢᱤᱱ ᱨᱮᱱ ᱦᱚᱠ ᱠᱟᱱ ᱜᱮᱭᱟ ᱠᱚ ᱥᱮ ᱪᱮᱫ ᱞᱮᱠᱟ? ᱦᱮᱸ, ᱦᱚᱠ ᱠᱟᱱ ᱜᱮᱭᱟ ᱠᱚ, ᱦᱚᱠ ᱫᱚ ᱵᱚᱞᱮ᱾ ᱦᱮᱸ᱾ ᱟᱫᱚ ᱟᱹᱠᱷᱨᱤᱧ ᱞᱟᱹᱜᱤᱫ ᱫᱚ ᱮᱱᱛᱮᱫ, ᱚᱱᱟ ᱞᱟᱹᱜᱤᱫ ᱫᱚ ᱵᱟᱞᱮ ᱟᱲᱟᱜᱟ ᱟᱹᱠᱷᱨᱤᱧ ᱫᱚ᱾ ᱦᱮᱸ, ᱟᱫᱚ ᱩᱱᱠᱤᱱ ᱦᱚᱸ ᱦᱚᱠ ᱮᱢ ᱞᱟᱹᱭᱮᱫ ᱠᱤᱱᱟᱹ, ᱟᱫᱚ ᱪᱮᱫᱟᱜ ᱵᱟᱯᱮ ᱟᱲᱟᱜᱟ ᱵᱚᱞᱮ, ᱪᱮᱫᱟᱜ ᱯᱮ ᱨᱚᱠᱟᱣᱮᱫ ᱠᱤᱱᱟᱹ ᱚᱱᱟᱨᱮ ᱟᱹᱠᱷᱨᱤᱧ ᱞᱟᱹᱜᱤᱫ? ᱮᱱᱛᱮᱫ ᱱᱚᱣᱟ ᱤᱭᱟᱹᱛᱮ ᱱᱚᱜᱼᱚᱭ ᱠᱚ ᱟᱹᱠᱷᱨᱤᱧ ᱪᱟᱵᱟᱭᱮᱫ ᱠᱟᱱ, ᱟᱨ ᱡᱚᱞᱦᱟ ᱴᱷᱮᱡ ᱠᱷᱚᱡ ᱟᱞᱮ ᱢᱟ ᱱᱚᱜᱼᱚᱭ ᱞᱮ ᱫᱟᱵᱟᱣ ᱦᱚᱪᱚᱜ ᱠᱟᱱ, ᱡᱚᱵᱠᱤ ᱩᱱᱤ ᱡᱚᱞᱦᱟᱣᱟᱜ ᱪᱮᱫ ᱤᱭᱟᱹ ᱦᱚᱸ ᱵᱟᱹᱱᱩᱜᱼᱟ᱾ ᱟᱨ ᱚᱱᱟᱨᱮ ᱩᱱᱤ ᱡᱚᱞᱦᱟ ᱩᱱᱟᱹᱜ ᱟᱸᱴᱮ ᱯᱟᱣᱟᱨ ᱠᱮᱫᱟ᱾ ᱟᱫᱚ ᱱᱚᱝᱠᱟ ᱛᱮᱢᱟ ᱟᱞᱮᱭᱟᱜ ᱦᱟᱥᱟ ᱡᱟᱭᱜᱟ ᱢᱟ ᱡᱚᱛᱚ ᱠᱚ ᱪᱟᱵᱟᱭᱮᱫ ᱠᱟᱱ ᱛᱟᱞᱮ᱾ ᱟᱞᱮ ᱨᱮᱱ ᱜᱤᱫᱽᱨᱟᱹ ᱯᱤᱫᱽᱨᱟᱹ ᱛᱟᱭᱚᱢ ᱫᱟᱨᱟᱢ ᱨᱮ ᱪᱮᱫ ᱠᱚ ᱪᱤᱠᱟᱭ ᱛᱟᱞᱮᱭᱟ? ᱟᱞᱮ ᱫᱚ 5 ᱵᱚᱪᱷᱚᱨ ᱦᱩᱭᱩᱜ ᱦᱩᱭᱩᱜ ᱛᱟᱠᱚ ᱞᱟᱜᱟ ᱪᱟᱵᱟ ᱞᱮᱭᱟ᱾ ᱟᱫᱚ ᱚᱠᱚᱭ ᱫᱟᱞ ᱟᱠᱟᱫ ᱯᱮ ᱡᱟᱦᱤᱨ ᱟᱱᱥᱟᱨᱤ, ᱩᱱᱤ ᱫᱚᱯᱮ ᱠᱮᱥ ᱠᱟᱣᱫᱮᱭᱟ ᱥᱮ ᱵᱟᱝ ᱱᱤᱛ ᱦᱟᱹᱵᱤᱡ? ᱦᱮᱸ, ᱠᱮᱥ ᱞᱮ ᱟᱫᱮᱨ ᱟᱠᱟᱫ ᱜᱮᱭᱟ᱾ ᱱᱚᱰᱮ ᱜᱮ ᱮᱱᱛᱮ ᱟᱞᱮ ᱢᱟ ᱢᱮᱱᱟᱜ ᱞᱮ᱾ ᱟᱫᱚ ᱟᱹᱭᱩᱵ ᱥᱮᱫ ᱠᱚ ᱮᱢ ᱟᱠᱟᱫᱼᱟ᱾ ᱟᱫᱚ ᱱᱤᱛ ᱫᱷᱟᱹᱵᱤᱡ ᱫᱚ ᱩᱱᱤᱭᱟᱜ ᱡᱟᱦᱟᱱᱟᱜ ᱠᱟᱨᱣᱟᱭ ᱵᱟᱝ ᱦᱩᱭ ᱠᱟᱱᱟ, ᱩᱱᱤᱭᱟᱜ ᱟᱨᱮᱥᱴ ᱵᱟᱝ ᱦᱩᱭ ᱠᱟᱱᱟ᱾ ᱟᱨ ᱩᱱᱤ ᱛᱤᱱ ᱡᱚᱠᱷᱮᱡ ᱟᱞᱮ ᱫᱟᱞ ᱮᱫ ᱞᱮ, ᱩᱱ ᱡᱚᱠᱷᱮᱡ ᱩᱱᱠᱩ ᱡᱚᱞᱦᱟ ᱠᱚᱲᱟ ᱫᱚᱠᱚ ᱢᱮᱱᱫᱟ, "ᱱᱩᱠᱩ ᱟᱹᱭᱢᱟᱹᱭᱟᱜ ᱫᱚ ᱞᱟᱡᱟᱣ ᱵᱟᱹᱱᱩᱜ ᱛᱟᱠᱚᱣᱟ, ᱱᱩᱭ ᱡᱟᱦᱤᱨ ᱟᱱᱥᱟᱨᱤ ᱵᱚᱞᱮ ᱠᱚ ᱫᱟᱞᱮ ᱠᱟᱱᱟ", ᱚᱱᱮ ᱚᱱᱠᱟ ᱠᱚ ᱢᱮᱛᱟᱣᱟᱞᱮ ᱠᱟᱱᱟ᱾ ᱟᱫᱚ ᱟᱞᱮ ᱩᱱᱤ ᱵᱟᱵᱟ ᱦᱚᱲ ᱞᱮ ᱫᱟᱞᱮ ᱠᱟᱱᱟ᱾ ᱟᱪᱪᱷᱟ ᱜᱚᱜᱚ, ᱚᱱᱟ ᱱᱟᱥᱮᱭᱟᱜ ᱤᱧ ᱠᱩᱞᱤ ᱢᱮᱭᱟ, ᱚᱸᱰᱮ ᱡᱚ ᱯᱮ ᱩᱱᱠᱩ ᱠᱚ ᱟᱹᱠᱷᱨᱤᱧ ᱟᱠᱟᱫᱟ ᱟᱨ ᱚᱸᱰᱮ ᱠᱚ ᱚᱲᱟᱜ ᱠᱚ ᱵᱮᱱᱟᱣᱮᱫ ᱛᱟᱦᱮᱱᱟ, ᱟᱫᱚ ᱱᱚᱣᱟ ᱠᱚ ᱛᱤᱱ ᱡᱚᱠᱷᱮᱡ ᱠᱚ ᱟᱹᱠᱷᱨᱤᱧᱮᱫ ᱛᱟᱦᱮᱸ, ᱩᱱ ᱡᱚᱠᱷᱮᱡ ᱡᱟᱦᱟᱸ ᱯᱮ ᱵᱤᱨᱳᱫᱷ ᱵᱟᱲᱟ ᱞᱮᱫᱟ ᱥᱮ ᱵᱟᱝ? ᱮᱱᱛᱮᱫ ᱵᱟᱰᱟᱭ ᱞᱮ ᱛᱚᱵᱮ ᱛᱚ, ᱟᱨ ᱵᱟᱨ ᱯᱮ ᱫᱚᱢ ᱢᱟᱞᱮ ᱦᱮᱡ ᱞᱮᱱ ᱜᱮᱭᱟ, ᱱᱩᱭ ᱵᱟᱹᱦᱩ ᱠᱩᱲᱤ ᱤᱭᱟᱹ ᱞᱮ ᱵᱟᱲᱟ ᱞᱮᱫ ᱜᱮ, ᱦᱟᱺᱰᱤ ᱵᱟᱲᱟ ᱞᱮᱫ ᱜᱮ᱾ ᱮᱱ ᱨᱮᱦᱚᱸ ᱢᱟ ᱵᱟᱠᱚ ᱵᱟᱛᱟᱣ ᱞᱮᱫ᱾ ᱟᱨ ᱮᱱ ᱦᱤᱞᱳᱜ 16 ᱛᱟᱹᱨᱤᱠᱷ ᱦᱚᱸ ᱥᱮᱛᱟᱜ ᱨᱮ ᱱᱩᱭ ᱵᱟᱹᱦᱩ ᱠᱩᱲᱤ ᱪᱟᱞᱟᱣ ᱞᱮᱱᱟ, ᱟᱨ ᱢᱟᱱᱟ ᱵᱟᱲᱟ ᱦᱚᱴᱚ ᱠᱟᱜ ᱠᱚᱣᱟ, ᱮᱱ ᱨᱮᱦᱚᱸ ᱵᱟᱠᱚ ᱵᱟᱛᱟᱣ ᱞᱮᱫᱟ᱾ ᱟᱨ ᱛᱚᱵᱮ ᱚᱠᱚᱭ ᱦᱟᱛᱟᱣ ᱟᱠᱟᱫ, ᱩᱱᱤ ᱥᱚᱸᱜᱮ ᱫᱚ ᱡᱟᱦᱟᱱ ᱡᱷᱟᱜᱽᱲᱟ ᱫᱚ ᱵᱟᱝ ᱦᱩᱭ ᱞᱮᱱᱟ ᱩᱱ ᱦᱤᱞᱳᱜ ᱫᱚ? ᱚᱱᱮ ᱨᱚᱲ ᱫᱚ ᱨᱚᱯᱚᱲ ᱜᱮ, ᱨᱚᱲ ᱨᱚᱯᱚᱲ ᱜᱮ, ᱤᱱᱟᱹ ᱜᱮ᱾ ᱟᱨ ᱡᱟᱦᱟᱱ ᱡᱷᱟᱜᱽᱲᱟ ᱫᱚ ᱵᱟᱞᱮ ᱡᱷᱟᱜᱽᱲᱟ᱾ ᱞᱟᱹᱲᱦᱟᱹᱭ ᱫᱚ ᱵᱟᱝ ᱦᱩᱭ ᱠᱟᱱᱟ ᱩᱱᱤ ᱥᱟᱶ? ᱵᱟᱝ, ᱚᱸᱰᱮ ᱫᱚ ᱵᱟᱞᱮ ᱞᱟᱹᱲᱦᱟᱹᱭ ᱠᱟᱱᱟ᱾ ᱟᱨ ᱞᱟᱹᱲᱦᱟᱹᱭ ᱫᱚ ᱚᱠᱟᱨᱮ ᱛᱚᱵᱮ ᱦᱩᱭᱱᱟ? ᱚᱱᱟ ᱫᱚ ᱨᱳᱰ ᱨᱮ ᱦᱩᱭ ᱠᱟᱱᱟ᱾ ᱩᱱᱤ ᱫᱚ ᱠᱩᱫᱟᱹᱣ ᱟᱹᱜᱩ ᱠᱟᱛᱮ ᱮ ᱫᱟᱞ ᱟᱠᱟᱫ ᱞᱮᱭᱟ ᱞᱮ᱾ ᱟᱫᱚ ᱩᱱᱤ ᱢᱟ ᱟᱯᱮᱭᱟᱜ ᱚᱱᱟ ᱚᱠᱟ ᱯᱮ ᱨᱚᱠᱟᱣᱮᱫ ᱠᱟᱱ, ᱚᱱᱟ ᱚᱸᱰᱮ ᱢᱟ ᱵᱟᱭ ᱦᱟᱛᱟᱣ ᱟᱠᱟᱫ᱾ ᱟᱫᱚ ᱩᱱᱤ ᱫᱚ ᱪᱮᱫᱟᱜ ᱵᱚᱞᱮ? ᱚᱱᱮ ᱚᱱᱟ ᱜᱮᱛᱚ, ᱩᱱᱠᱩ ᱧᱩᱢ ᱠᱮᱫ ᱠᱚ ᱠᱩᱲᱤ ᱵᱚᱭᱦᱟ, ᱩᱱᱠᱩ ᱠᱚ ᱟᱹᱪᱩ ᱟᱠᱟᱫᱮᱭᱟ ᱩᱱᱠᱩ ᱫᱚ᱾ ᱚᱱᱟ ᱞᱮᱠᱟᱛᱮ ᱵᱩᱡᱷᱟᱹᱜ ᱠᱟᱱᱟ ᱡᱮ ᱩᱱᱤ ᱫᱚ ᱵᱚᱞᱮ ᱩᱱᱤ ᱫᱚ ᱜᱩᱱᱰᱟ ᱞᱮᱠᱟ ᱠᱚ ᱚᱸᱰᱮ ᱠᱚ ᱟᱹᱜᱩ ᱟᱠᱟᱫᱮᱭᱟ, ᱥᱮ ᱪᱮᱫ? ᱦᱮᱸ, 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 ᱚᱱᱠᱟ ᱜᱮ ᱢᱚᱛᱞᱚᱵᱚᱜ ᱠᱟᱱᱟ, ᱚᱱᱠᱟ ᱜᱮ ᱢᱚᱛᱞᱚᱵᱚᱜ ᱠᱟᱱᱟ᱾ ᱟᱪᱪᱷᱟ, ᱛᱤᱱᱟᱹᱜ ᱦᱚᱲᱮ ᱫᱟᱞ ᱠᱮᱫ ᱯᱮᱭᱟ ᱩᱱᱤ ᱡᱚᱞᱦᱟ? ᱱᱚᱜᱼᱚᱭ ᱱᱚᱰᱮ ᱢᱮᱱᱟᱜ ᱞᱮ, ᱱᱚᱜᱼᱚᱭ ᱱᱚᱰᱮ ᱱᱩᱠᱩ, ᱦᱮᱸ᱾ ᱧᱩᱛᱩᱢ ᱦᱚᱸ ᱵᱟᱹᱧ ᱫᱤᱥᱟᱹᱭᱮᱫ ᱛᱟᱭᱟ᱾ ᱮᱱᱦᱚᱸ ᱛᱤᱱᱟᱹᱜ ᱦᱚᱲ ᱡᱚᱛᱚ ᱛᱮ ᱵᱚᱞᱮ ᱛᱤᱱᱟᱹᱜ ᱦᱚᱲ ᱠᱚ ᱫᱟᱞ ᱠᱮᱫ ᱯᱮᱭᱟ? ᱯᱩᱱ ᱦᱚᱲ᱾ ᱯᱩᱱ ᱦᱚᱲ᱾ ᱜᱚᱜᱚ ᱦᱚᱲ ᱫᱚ ᱮᱱᱛᱮᱫ ᱯᱩᱱ ᱦᱚᱲ ᱜᱮᱞᱮ ᱛᱟᱦᱮᱸ ᱠᱟᱱᱟ, ᱟᱨ ᱠᱚᱲᱟ ᱜᱤᱫᱽᱨᱟᱹ ᱢᱟᱠᱚ ᱛᱟᱦᱮᱸ ᱠᱟᱱ ᱜᱮ᱾ ᱠᱚᱲᱟ ᱜᱤᱫᱽᱨᱟᱹ ᱢᱟ ᱚᱱᱮ ᱩᱱᱤ, ᱦᱮᱸ, ᱥᱟᱺᱜᱤᱧ ᱧᱚᱜ ᱨᱮᱠᱚ ᱛᱟᱦᱮᱸ ᱠᱟᱱ᱾ ᱟᱨ ᱩᱱᱤ ᱨᱟᱡᱩ ᱦᱮᱢᱵᱨᱚᱢᱟᱜ ᱫᱚ ᱵᱟᱨ ᱯᱮ ᱫᱚᱢ ᱢᱳᱵᱟᱭᱤᱞ ᱫᱚᱭ ᱜᱤᱰᱤ ᱠᱟᱛᱟᱭ ᱠᱟᱱᱟ, ᱟᱢ ᱵᱚᱞᱮ ᱵᱷᱤᱰᱤᱭᱳᱢ ᱵᱮᱱᱟᱣ ᱮᱫᱟ᱾ ᱟᱪᱪᱷᱟ, ᱟᱨ ᱱᱚᱣᱟ ᱨᱮ ᱟᱛᱳ ᱠᱚᱨᱮᱱ ᱫᱚ ᱪᱮᱫ ᱠᱚ ᱢᱮᱱᱫᱟ? ᱟᱛᱳ ᱠᱚᱨᱮᱱ ᱫᱚ ᱟᱞᱮ ᱫᱚ ᱵᱟᱠᱚ ᱜᱚᱲᱚ ᱟᱞᱮ ᱠᱟᱱᱟ᱾ ᱩᱱᱤ ᱞᱚᱞᱤᱛᱟ ᱯᱨᱚᱫᱷᱟᱱ ᱠᱟᱱᱟᱭ, ᱢᱟᱹᱡᱷᱤ ᱢᱚᱱ ᱠᱚᱭ ᱟᱹᱠᱷᱨᱤᱧ ᱪᱟᱵᱟᱣ ᱟᱠᱟᱫ᱾ ᱩᱱᱤ ᱫᱚ ᱟᱞᱮ ᱥᱮᱫ ᱡᱟᱦᱟᱸ ᱠᱚ ᱨᱚᱲ ᱠᱮᱫ ᱟᱨ ᱠᱚ ᱟᱨᱮ ᱵᱟᱲᱟᱭ ᱠᱮᱫ, ᱛᱚᱵᱮ ᱩᱱᱠᱩ ᱫᱚ ᱚᱲᱟᱜ ᱛᱮ ᱥᱮᱱ ᱠᱟᱛᱮ ᱫᱷᱟᱢᱠᱤ ᱮᱢᱟ ᱠᱚ ᱠᱟᱱᱟ᱾ ᱱᱚᱣᱟ ᱫᱷᱟᱢᱠᱤ ᱮᱢᱟ ᱠᱚ ᱠᱟᱱᱟ᱾ ᱟᱯᱮ ᱜᱩᱛᱤᱭᱟᱹ ᱠᱟᱱ ᱜᱮᱭᱟ ᱯᱮ ᱛᱚ? ᱦᱮᱸ, ᱜᱩᱛᱤᱭᱟᱹ ᱠᱟᱱ ᱜᱮᱭᱟᱞᱮ, ᱢᱤᱫ 16 ᱡᱟᱢᱟᱵᱚᱱᱫᱤ ᱨᱮᱱ ᱠᱟᱱ ᱜᱮᱭᱟᱞᱮ᱾ ᱟᱫᱚ ᱩᱱᱤ ᱚᱠᱚᱭ ᱯᱨᱚᱫᱷᱟᱱ ᱫᱚ ᱚᱠᱚᱭᱮᱢ ᱞᱟᱹᱭ ᱠᱮᱫᱮᱭᱟ ᱧᱩᱛᱩᱢ? ᱞᱚᱞᱤᱛᱟ ᱦᱮᱢᱵᱨᱚᱢ᱾ ᱟᱫᱚ ᱩᱱᱤ ᱞᱚᱞᱤᱛᱟ ᱦᱮᱢᱵᱨᱚᱢ ᱫᱚ, ᱟᱫᱚ ᱩᱱᱤ ᱫᱚ ᱜᱚᱜᱚ ᱦᱚᱲ ᱠᱟᱱᱟᱭ ᱛᱚ? ᱦᱮᱸ, ᱜᱚᱜᱚ ᱦᱚᱲ ᱠᱟᱱᱟᱭ᱾ ᱟᱫᱚ ᱵᱟᱵᱟ ᱦᱚᱲ ᱫᱚ ᱵᱟᱹᱱᱩᱜ ᱠᱚᱛᱮ? ᱵᱟᱹᱱᱩᱜ ᱠᱚᱛᱟᱭᱟ᱾ ᱵᱟᱹᱱᱩᱜ ᱠᱚᱛᱟᱭᱟ? ᱵᱟᱹᱱᱩᱜ ᱠᱚᱛᱟᱭᱟ᱾ ᱩᱱᱤ ᱨᱮᱱ ᱵᱟᱵᱟ ᱦᱚᱲ ᱫᱚ? ᱩᱱᱤ ᱨᱮᱱ ᱵᱟᱵᱟ ᱦᱚᱲ ᱫᱚ ᱮᱱᱛᱮ ᱟᱠᱚ ᱚᱲᱟᱜ ᱨᱮᱜᱮ ᱢᱮᱱᱟᱭᱟ ᱟᱨ ᱩᱱᱤ ᱫᱚ ᱡᱩᱫᱟᱹ ᱱᱤᱡ ᱮ ᱵᱟᱹᱦᱩ ᱟᱠᱟᱱᱟ᱾ ᱟᱭᱢᱟ ᱵᱚᱪᱷᱚᱨ ᱫᱤᱱ ᱨᱮᱠᱤᱱ ᱵᱷᱮᱜᱟᱨ ᱠᱟᱱᱟ᱾ ᱟᱫᱚ ᱚᱱᱟ ᱞᱮᱠᱟᱛᱮᱧ ᱵᱩᱡᱷᱟᱹᱣ ᱠᱮᱭᱟ, ᱩᱱᱤ ᱫᱚ ᱵᱚᱞᱮ ᱢᱤᱫᱴᱮᱱ ᱠᱩᱲᱤ ᱞᱮᱠᱟᱭ ᱦᱩᱭᱩᱜ ᱠᱟᱱᱟ ᱱᱚᱰᱮ? ᱦᱮᱸ, ᱠᱩᱲᱤ ᱜᱮ, ᱠᱩᱲᱤ ᱠᱟᱱᱟᱭ, ᱠᱩᱲᱤ ᱠᱟᱱᱟᱭ᱾ ᱟᱯᱮ ᱠᱷᱟᱱᱫᱟᱱ ᱨᱮᱱ ᱠᱩᱲᱤ ᱠᱟᱱᱟᱭ? ᱦᱮᱸ, ᱩᱱᱠᱩ ᱫᱚᱠᱚ ᱦᱩᱭᱱᱟ, ᱩᱱᱤ ᱞᱚᱞᱤᱛᱟ ᱫᱚ ᱦᱩᱭᱱᱟ ᱦᱩᱰᱤᱧ ᱦᱟᱲᱟᱢ ᱨᱮᱱ, ᱟᱨ ᱟᱞᱮ ᱫᱚᱞᱮ ᱦᱩᱭᱱᱟ ᱢᱟᱨᱟᱝ ᱦᱟᱲᱟᱢ ᱨᱮᱱ᱾ ᱦᱮᱸ᱾ ᱟᱫᱚ ᱛᱚᱵᱮ ᱩᱱᱠᱩ ᱨᱮᱱ ᱫᱚ ᱠᱚᱲᱟ ᱫᱚ ᱵᱟᱹᱱᱩᱜ ᱠᱚᱣᱟ, ᱩᱱᱠᱩ ᱵᱚᱭᱦᱟ? ᱵᱟᱹᱱᱩᱜ ᱠᱚᱣᱟ᱾ ᱛᱚᱵᱮ ᱛᱤᱱᱟᱹᱜ ᱠᱩᱲᱤ ᱟᱠᱚ ᱩᱱᱠᱩ? ᱩᱱᱠᱩ ᱫᱚ ᱡᱚᱛᱚ ᱛᱮ ᱯᱩᱱᱭᱟ ᱠᱩᱲᱤ ᱠᱚ ᱛᱟᱦᱮᱸ ᱠᱟᱱᱟ᱾ ᱞᱟᱦᱟ ᱜᱚᱜᱚ ᱨᱮᱱ ᱢᱤᱫᱴᱮᱡ, ᱟᱨ ᱱᱩᱭ ᱫᱚ ᱛᱤᱥᱨᱟ ᱢᱟ ᱨᱮᱱ ᱠᱟᱱᱟᱭ, ᱛᱤᱥᱨᱟ ᱜᱚᱜᱚ ᱨᱮᱱ ᱠᱟᱱᱟᱭ᱾ ᱱᱩᱠᱩ ᱫᱚ, ᱱᱩᱠᱩ ᱯᱮᱭᱟ ᱠᱩᱲᱤ ᱫᱚ᱾ ᱦᱮᱸ᱾ ᱟᱫᱚ ᱩᱱᱤ ᱞᱚᱞᱤᱛᱟ ᱫᱚ, ᱩᱱᱤ ᱫᱚᱭ ᱚᱠᱚᱭᱴᱟᱜ ᱠᱩᱲᱤ ᱠᱟᱱᱟ? ᱡᱚᱛᱚ ᱠᱷᱚᱡ ᱞᱟᱹᱴᱩ ᱩᱛᱟᱹᱨᱤᱡ ᱥᱮ ᱪᱮᱫ? ᱵᱟᱝ, ᱛᱟᱞᱟᱭᱤᱡ ᱠᱟᱱᱟ᱾ ᱟᱨ ᱞᱟᱹᱴᱩ ᱩᱛᱟᱹᱨᱤᱡ ᱫᱚ ᱵᱟᱹᱱᱩᱭ ᱛᱟᱭᱟ? ᱢᱮᱱᱟᱭ ᱜᱮᱭᱟ᱾ ᱦᱮᱸ, ᱩᱱᱤ ᱫᱚ ᱛᱮᱥᱨᱟᱭᱤᱡ ᱨᱮᱱ ᱛᱟᱞᱟᱭᱤᱡ ᱠᱩᱲᱤ, ᱮᱱᱛᱮ ᱞᱟᱹᱴᱩ ᱜᱚᱜᱚ ᱨᱮᱱ ᱢᱟᱨᱟᱝᱤᱡ ᱵᱟᱹᱴᱠᱤ ᱨᱮᱱ ᱫᱚ ᱮᱱᱛᱮ ᱢᱮᱱᱟᱭ ᱜᱮᱭᱟ, ᱞᱟᱹᱴᱩᱭᱤᱡ ᱱᱟᱱᱟ, ᱩᱱᱤ ᱫᱚ ᱢᱮᱱᱟᱭ ᱜᱮᱭᱟ᱾ ᱟᱨ ᱱᱩᱭ ᱫᱚ ᱛᱮᱥᱨᱟ ᱢᱟ ᱨᱮᱱ ᱛᱟᱞᱟᱭᱤᱡ ᱠᱩᱲᱤ ᱵᱚᱞᱮ ᱞᱮᱠᱷᱟᱜ ᱠᱟᱱᱟ᱾ ᱟᱪᱪᱷᱟ, ᱩᱱᱠᱩ ᱢᱩᱫᱽ ᱨᱮ ᱠᱚ ᱞᱟᱹᱭᱮᱫ ᱠᱟᱱᱟ ᱵᱚᱞᱮ, ᱡᱚᱞᱦᱟ ᱨᱮ ᱚᱠᱚᱭᱴᱟᱜ ᱡᱟᱶᱟᱭ ᱟᱠᱟᱱᱟ, ᱛᱚ ᱦᱮᱸ, ᱩᱱᱤ ᱫᱚ ᱦᱩᱰᱤᱧᱤᱡ ᱠᱩᱲᱤ ᱠᱟᱱᱟᱭ᱾ ᱦᱳᱭ᱾ ᱦᱮᱸ, ᱨᱟᱦᱮᱲ ᱦᱮᱢᱵᱨᱚᱢ᱾ ᱨᱟᱦᱮᱲ ᱦᱮᱢᱵᱨᱚᱢ, ᱩᱱᱤ ᱫᱚ ᱡᱚᱞᱦᱟ ᱨᱮ ᱡᱟᱶᱟᱭ ᱠᱟᱱᱟ? ᱦᱮᱸ, ᱡᱚᱞᱦᱟ ᱨᱮ ᱡᱟᱶᱟᱭ ᱠᱟᱱᱟ᱾ ᱟᱫᱚ ᱩᱱᱤ ᱨᱮᱱ ᱵᱟᱵᱟ ᱦᱚᱲ ᱦᱚᱸ ᱜᱚᱡ ᱮᱱᱟ, ᱵᱟᱹᱱᱩᱭᱟ᱾ ᱟᱨ ᱱᱩᱠᱩ ᱫᱚ ᱱᱚᱰᱮᱱ ᱠᱚ ᱫᱚᱠᱚ ᱵᱟᱝ ᱠᱟᱱᱟ, ᱵᱟᱝᱜᱟᱞ ᱨᱮᱱ ᱠᱟᱱᱟᱭ ᱩᱱᱤ ᱵᱩᱥᱞᱟᱹ ᱫᱚ᱾ ᱟᱫᱚ ᱠᱷᱚᱵᱚᱨ ᱞᱮᱠᱟ ᱛᱮᱜᱮ ᱵᱟᱲᱟᱭ ᱧᱟᱢᱚᱜ ᱠᱟᱱᱟ ᱵᱚᱞᱮ ᱩᱱᱤ ᱨᱮᱱ ᱚᱠᱟ ᱜᱤᱫᱟᱹᱨ ᱠᱚ ᱢᱮᱱᱟᱜ ᱠᱚ, ᱮᱱᱛᱮ ᱡᱚᱞᱦᱟ ᱜᱤᱫᱽᱨᱟᱹ, ᱩᱱᱠᱩ ᱵᱚᱞᱮ ᱯᱨᱚᱫᱷᱟᱱ ᱵᱮᱱᱟᱣ ᱥᱟᱱᱟ ᱠᱚ ᱢᱮᱱᱮᱫ ᱠᱟᱱᱟ᱾ ᱟᱫᱚ ᱪᱮᱫ ᱞᱮᱠᱟ ᱠᱟᱱᱟ? ᱟᱫᱚ ᱪᱤᱠᱟ ᱛᱮᱞᱮ ᱯᱨᱚᱫᱷᱟᱱ ᱫᱚ ᱩᱱᱤ ᱨᱟᱡᱟ ᱟᱱᱥᱟᱨᱤ ᱫᱚᱞᱮ ᱵᱮᱱᱟᱣ ᱦᱚᱪᱚᱭᱟ? ᱩᱱᱤ ᱫᱚ ᱦᱚᱲ ᱨᱮᱛᱚ ᱵᱟᱭ ᱦᱤᱡᱩᱜ ᱠᱟᱱᱟ᱾ ᱦᱮᱸ᱾ ᱦᱮᱸ᱾ ᱛᱚᱵᱮ ᱫᱤᱫᱤ, ᱟᱢ ᱡᱚᱛᱚ ᱠᱷᱚᱡ ᱞᱟᱦᱟᱨᱮ ᱟᱢᱟᱜ ᱧᱩᱛᱩᱢ ᱞᱟᱹᱭ ᱞᱮᱛᱟᱢ᱾ ᱤᱧᱟᱹᱜ ᱧᱩᱛᱩᱢ ᱫᱚ ᱡᱚᱥᱯᱤᱱ ᱦᱟᱸᱥᱫᱟ᱾ ᱟᱪᱪᱷᱟ, ᱡᱚᱥᱯᱤᱱ ᱦᱟᱸᱥᱫᱟ᱾ ᱟᱪᱪᱷᱟ, ᱱᱚᱣᱟ ᱚᱠᱟ ᱡᱚ ᱜᱷᱟᱴᱱᱟ ᱦᱩᱭᱮᱱ, ᱱᱚᱣᱟ ᱜᱷᱟᱴᱱᱟ ᱨᱮᱫᱚ ᱚᱸᱰᱮ ᱟᱢ ᱦᱚᱸᱢ ᱛᱟᱦᱮᱸ ᱠᱟᱱᱟ? ᱦᱮᱸ, ᱤᱧ ᱦᱚᱸᱧ ᱛᱟᱦᱮᱸ ᱠᱟᱱ ᱜᱮᱭᱟ᱾ ᱛᱚᱵᱮ ᱚᱱᱟ ᱜᱷᱟᱴᱱᱟ ᱪᱮᱫ ᱞᱮᱠᱟᱛᱮ ᱦᱩᱭᱱᱟ? ᱚᱱᱟ ᱜᱷᱟᱴᱱᱟ ᱫᱚ ᱱᱚᱝᱠᱟ ᱞᱮᱠᱟᱛᱮ ᱦᱩᱭᱱᱟ, 16 ᱛᱟᱹᱨᱤᱠᱷ ᱚᱱᱠᱟ 11:30 ᱵᱟᱡᱮ ᱞᱮᱠᱟ ᱟᱞᱮ ᱫᱚ ᱚᱸᱰᱮ ᱢᱟᱱᱟ ᱞᱮ ᱪᱟᱞᱟᱣ ᱞᱮᱱᱟ, 16 ᱡᱩᱢᱢᱟ ᱵᱚᱱᱫᱤ ᱨᱮᱜᱮ᱾ ᱚᱱᱟ ᱫᱚ ᱛᱮᱥᱟᱨ ᱱᱚᱢᱵᱚᱨ ᱨᱮ ᱱᱤᱛᱚᱜ ᱫᱚ 16 ᱡᱩᱢᱢᱟ ᱵᱚᱱᱫᱤ ᱨᱮ ᱚᱲᱟᱜ ᱵᱮᱱᱟᱜ ᱠᱟᱱᱟ᱾ ᱟᱫᱚ ᱚᱸᱰᱮ ᱜᱮ ᱢᱤᱥᱛᱨᱤ ᱠᱚᱠᱚ ᱛᱟᱦᱮᱸ ᱠᱟᱱᱟ, ᱩᱱᱠᱩ ᱜᱮᱞᱮ ᱢᱟᱱᱟᱭᱮᱫ ᱠᱚ ᱛᱟᱦᱮᱱᱟ᱾ ᱟᱫᱚ ᱩᱱᱠᱩ ᱢᱤᱥᱛᱨᱤ ᱫᱚ ᱢᱚᱡᱽ ᱜᱮ ᱢᱟᱱᱟ ᱠᱚ ᱟᱸᱡᱚᱢ ᱠᱮᱫᱟ᱾ ᱚᱸᱰᱮ ᱫᱚ ᱪᱮᱫ ᱦᱚᱸ ᱡᱷᱟᱜᱽᱲᱟ ᱠᱚᱫᱚ ᱵᱟᱝ ᱦᱩᱭ ᱞᱮᱱᱟ᱾ ᱚᱱᱟ ᱯᱤᱞᱟᱨ ᱠᱚᱠᱚ ᱛᱤᱸᱜᱩ ᱟᱠᱟᱫ ᱛᱟᱦᱮᱱᱟ, ᱚᱱᱟ ᱠᱚᱞᱮ ᱛᱷᱚᱲᱟ ᱞᱮ ᱛᱟᱦᱟᱥ ᱱᱟᱦᱟᱥ ᱠᱮᱫᱟ, ᱚᱨ ᱵᱷᱤᱸᱰᱟᱹᱣ ᱵᱟᱲᱟ ᱠᱮᱫᱟᱞᱮ᱾ ᱟᱨ ᱚᱸᱰᱮ ᱠᱷᱚᱡ ᱜᱮ ᱢᱚᱡᱽ ᱜᱮᱞᱮ ᱨᱩᱣᱟᱹᱲ ᱠᱟᱱ ᱛᱟᱦᱮᱱᱟ᱾ ᱟᱫᱚ ᱤᱧ ᱜᱮ ᱪᱷᱚᱴᱤ ᱜᱟᱱ ᱪᱷᱚᱲ ᱠᱩᱴᱨᱟᱹᱧ ᱥᱟᱵ ᱠᱟᱜ ᱛᱟᱦᱮᱱᱟ, ᱚᱱᱟ ᱠᱚ ᱵᱤᱫ ᱵᱟᱲᱟ ᱟᱠᱟᱫ ᱛᱟᱦᱮᱱᱟ ᱥᱟᱭᱤᱰ ᱨᱮ᱾ ᱚᱱᱟᱧ ᱥᱟᱵ ᱛᱚᱨᱟᱣ ᱟᱠᱟᱫ ᱛᱟᱦᱮᱱᱟ ᱟᱨ ᱞᱮ ᱦᱤᱡᱩᱜ ᱠᱟᱱᱟ ᱵᱚᱞᱮ, ᱫᱮᱞᱟ ᱵᱚᱱ ᱟᱵᱚ ᱫᱚ᱾ ᱟᱫᱚ ᱚᱸᱰᱮ ᱠᱷᱚᱡ ᱚᱱᱮ ᱚᱠᱟ ᱴᱷᱮᱱ ᱞᱮ ᱡᱟᱭᱜᱟ ᱚᱲᱟᱜ ᱵᱮᱱᱟᱜ ᱠᱟᱱ, ᱚᱸᱰᱮ ᱠᱷᱚᱡ 25 ᱢᱤᱴᱟᱨ ᱫᱩᱨᱤ ᱨᱮ ᱦᱮᱱᱟᱜᱼᱟ ᱨᱳᱰ᱾ ᱚᱱᱟ ᱨᱳᱰ ᱨᱮ ᱨᱟᱠᱟᱵᱚᱜ ᱠᱟᱱ ᱛᱟᱦᱮᱸᱫ, ᱩᱱ ᱥᱚᱢᱚᱭ ᱜᱮ ᱱᱩᱭ ᱡᱟᱹᱦᱤᱨ ᱟᱱᱥᱟᱨᱤ ᱫᱚ ᱟᱞᱮ ᱠᱷᱩᱫᱟᱹᱣ ᱠᱮᱫ ᱞᱮᱭᱟ ᱢᱚᱴᱚᱨ ᱥᱟᱭᱠᱮᱞ ᱛᱮ᱾ ᱟᱨ ᱠᱷᱩᱫᱟᱹᱣ ᱛᱤᱭᱟᱹᱜ ᱠᱟᱛᱮ ᱟᱫᱚ ᱢᱮᱱᱫᱟ, "ᱚᱱᱟ ᱪᱷᱚᱲ ᱫᱚ ᱪᱮᱫᱟᱜ ᱯᱮ ᱤᱫᱤᱭᱮᱫᱟ?" ᱟᱫᱚ ᱟᱞᱮ ᱞᱮ ᱢᱮᱱᱫᱟ, "ᱟᱯᱮ ᱫᱚ ᱡᱚᱵᱚᱨᱡᱚᱥᱛᱤ ᱠᱟᱱᱟ, ᱢᱟᱱᱟ ᱠᱟᱛᱮ ᱦᱚᱸ ᱵᱟᱯᱮ ᱟᱸᱡᱚᱢ ᱮᱫᱟ, ᱚᱱᱟᱛᱮ ᱟᱞᱮ ᱫᱚᱞᱮ ᱤᱫᱤ ᱜᱮᱭᱟ᱾" ᱟᱫᱚ ᱚᱱᱠᱟ ᱠᱟᱛᱮ ᱜᱮ ᱚᱸᱰᱮ ᱫᱚ ᱮᱠᱟᱞ ᱤᱧ ᱫᱚ ᱮᱜᱮᱨᱮ ᱫᱷᱩᱨᱟᱹᱣ ᱮᱱᱟ᱾ ᱢᱮᱱᱫᱟᱭ, "ᱟᱢ ᱫᱚ ᱟᱹᱰᱤ ᱢᱟᱨᱟᱝ ᱥᱚᱨᱫᱟᱨᱮᱢ ᱩᱰᱩᱠ ᱠᱟᱱᱟ, ᱟᱨ ᱱᱩᱠᱩᱢ ᱟᱹᱭᱩᱨ ᱵᱟᱲᱟᱭᱮᱫ ᱠᱚᱣᱟ, ᱟᱨ ᱟᱢ ᱡᱟᱶᱟᱭ ᱦᱚᱸ ᱟᱹᱰᱤ ᱢᱟᱨᱟᱝ ᱥᱚᱨᱫᱟᱨ ᱠᱟᱱᱟ, ᱯᱚᱭᱥᱟ ᱨᱮᱭᱟᱜ ᱤᱭᱟᱹ ᱜᱷᱟᱢᱚᱸᱰ ᱵᱚᱞᱮ ᱢᱮᱱᱟᱜ ᱛᱟᱢᱟ, ᱩᱱᱤ ᱱᱩᱠᱨᱤ ᱠᱟᱱᱛᱮ ᱚᱱᱟᱛᱮ ᱠᱷᱩᱵ ᱮᱢ ᱯᱷᱩᱴᱟᱹᱱᱤᱭᱮᱫᱟ", ᱚᱱᱠᱟ ᱮᱜᱮᱨ ᱠᱤᱫᱤᱧᱟ᱾ ᱟᱫᱚ ᱚᱱᱠᱟ ᱤᱧ ᱦᱚᱧ ᱨᱚᱲ ᱵᱟᱲᱟ ᱠᱮᱫᱟ, ᱢᱮᱱᱫᱟᱹᱧ, "ᱟᱞᱮᱭᱟᱜ ᱡᱟᱭᱜᱟ ᱨᱮ ᱟᱢ ᱫᱚ ᱚᱠᱚᱭᱮᱢ ᱦᱩᱭᱩᱜ ᱠᱟᱱᱟ ᱟᱨ ᱟᱢ ᱫᱚ ᱪᱮᱫᱟᱜ ᱟᱞᱮ ᱫᱚᱢ ᱮᱜᱮᱨᱮᱫ ᱞᱮᱭᱟ?" ᱟᱫᱚᱭ ᱢᱮᱱᱫᱟ, "ᱤᱭᱟᱹ, ᱟᱢ ᱫᱚᱧ ᱜᱚᱡ ᱩᱛᱟᱹᱨ ᱢᱮᱭᱟ᱾" ᱟᱫᱚ ᱚᱱᱠᱟ ᱠᱟᱛᱮ ᱜᱮ ᱚᱱᱟ ᱪᱷᱚᱲᱮ ᱦᱟᱞᱟᱝ ᱨᱟᱠᱟᱵ ᱠᱮᱫᱟ ᱟᱨ ᱚᱱᱟ ᱪᱷᱚᱲ ᱛᱮ ᱫᱟᱞᱮᱧ ᱠᱟᱱ ᱛᱟᱦᱮᱱᱟ᱾ ᱟᱨ ᱱᱚᱛᱮ ᱜᱮ ᱫᱟᱞ ᱠᱟᱫᱤᱧᱟ, ᱩᱱᱟᱹᱜ ᱢᱩᱨᱩᱠ ᱫᱚ ᱵᱚᱞᱮ ᱵᱟᱝ ᱞᱟᱜᱟᱣ ᱫᱤᱧᱟ, ᱞᱮᱠᱤᱱ ᱱᱚᱣᱟ ᱵᱚᱦᱚᱜ ᱮ ᱫᱟᱞ ᱠᱮᱫ ᱛᱤᱧᱟ ᱟᱨ ᱱᱚᱜᱼᱚ ᱱᱚᱣᱟ ᱫᱟᱹᱵᱤ᱾ ᱟᱫᱚ ᱩᱱᱨᱮ ᱫᱟᱞᱮᱧ ᱠᱟᱱ ᱦᱟᱞᱠᱟ ᱧᱚᱜ ᱜᱤᱧ ᱞᱟᱜᱟᱣ ᱮᱱᱟ, ᱚᱱᱟᱛᱮ ᱱᱩᱭ ᱫᱤᱫᱤ ᱥᱟᱱᱛᱤ ᱦᱮᱢᱵᱨᱚᱢ ᱩᱱᱤ ᱫᱚᱭ ᱫᱟᱹᱲ ᱟᱹᱜᱩ ᱠᱮᱫᱟ ᱟᱨ ᱤᱧ ᱫᱚ ᱰᱷᱮᱠᱟ ᱥᱟᱭᱤᱰ ᱠᱤᱫᱤᱧᱟ᱾ ᱟᱨ ᱟᱡ ᱜᱮ ᱚᱸᱰᱮ ᱚᱱᱟ ᱛᱟᱞᱟᱨᱮ ᱧᱤᱨ ᱵᱚᱞᱚᱭᱮᱱ ᱛᱮ ᱟᱡ ᱜᱮ ᱡᱟᱹᱦᱤᱨ ᱟᱱᱥᱟᱨᱤ ᱱᱩᱭᱮ ᱫᱟᱞ ᱠᱟᱫᱮᱭᱟ ᱟᱨᱮ ᱫᱟᱞ ᱡᱚᱠᱷᱢᱤ ᱠᱮᱫᱮᱭᱟ ᱚᱸᱰᱮ᱾ ᱟᱨ ᱱᱩᱭ ᱫᱚᱭ ᱵᱮᱦᱳᱥ ᱮᱱᱟ, ᱚᱛ ᱨᱮ ᱵᱷᱤᱸᱫᱟᱹᱲ ᱮᱱᱟ᱾ ᱚᱱᱮ ᱵᱷᱤᱰᱤᱭᱳ ᱦᱚᱸ ᱚᱱᱟᱨᱮ ᱢᱮᱱᱟᱜ ᱜᱮᱭᱟ, ᱩᱱ ᱥᱚᱢᱚᱭᱟᱜ ᱛᱤᱱᱨᱮ ᱱᱩᱭᱮ ᱵᱷᱤᱸᱫᱟᱹᱲ ᱮᱱᱟ ᱟᱨ ᱟᱹᱰᱤ ᱵᱷᱤᱸᱫᱟᱹᱲ ᱮᱱᱛᱮ ᱵᱮᱦᱳᱥ ᱮᱱ ᱛᱮ ᱟᱞᱮ ᱱᱚᱰᱮ ᱟᱥᱯᱟᱥ ᱪᱟᱵᱟᱭᱮᱱᱟ᱾ ᱫᱟᱜ ᱮ ᱧᱩᱭᱟ, ᱫᱟᱜ ᱮ ᱧᱩᱭᱟ᱾ ᱚᱱᱮ ᱫᱟᱜ ᱞᱮ ᱧᱩ ᱵᱟᱲᱟ ᱦᱚᱪᱚ ᱠᱮᱫᱮᱭᱟ᱾ ᱟᱫᱚ ᱤᱱᱟᱹᱜ ᱛᱮᱜᱮ ᱱᱩᱭ ᱡᱟᱹᱦᱤᱨ ᱫᱚᱭ ᱚᱸᱰᱮ ᱠᱷᱚᱡ ᱚᱱᱟ ᱪᱷᱚᱲᱮ ᱪᱟᱯᱟᱫ ᱜᱤᱰᱤ ᱠᱮᱫᱟ ᱟᱨ ᱦᱟᱨᱮ ᱯᱷᱟᱨᱮ ᱜᱟᱹᱰᱤ ᱨᱮ ᱧᱤᱨ ᱫᱮᱡ ᱮᱱᱟ ᱟᱨ ᱫᱟᱹᱫᱟᱹᱲᱮ ᱫᱷᱩᱨᱟᱹᱣ ᱮᱱᱟ᱾ ᱟᱫᱚ ᱟᱡ ᱫᱚ ᱵᱟᱞᱮ ᱫᱟᱞ ᱫᱟᱲᱮᱭᱟᱫᱮᱭᱟ ᱥᱮ ᱵᱟᱞᱮ ᱞᱟᱜᱟ ᱞᱮᱫᱮᱭᱟ᱾ ᱟᱨ ᱤᱱᱟᱹ ᱠᱟᱛᱮ ᱫᱚ ᱛᱷᱟᱱᱟ ᱞᱮ ᱯᱷᱳᱱ ᱠᱮᱫᱟ ᱛᱮ ᱱᱩᱭ ᱟᱹᱰᱤ ᱵᱩᱨᱤ ᱦᱟᱞᱚᱛ ᱨᱮ ᱛᱟᱦᱮᱸ ᱞᱮᱱᱟ᱾ ᱟᱨ ᱛᱷᱟᱱᱟ ᱣᱟᱞᱟ ᱚᱸᱰᱮ ᱠᱚ ᱦᱮᱡ ᱮᱱᱟ, ᱦᱮᱡ ᱠᱟᱛᱮ ᱛᱷᱟᱱᱟ ᱣᱟᱞᱟ ᱜᱟᱹᱰᱤ ᱛᱮᱜᱮ ᱟᱞᱮ ᱫᱚ ᱚᱸᱰᱮ ᱥᱚᱫᱚᱨ ᱦᱚᱥᱯᱤᱴᱟᱞ ᱠᱟᱴᱷᱤᱠᱩᱱᱰ ᱠᱚ ᱟᱹᱜᱩ ᱠᱮᱫ ᱞᱮᱭᱟ᱾ ᱟᱨ ᱟᱫᱚ ᱚᱠᱟ ᱡᱟᱭᱜᱟ ᱨᱮ ᱟᱯᱮ ᱯᱮ ᱵᱤᱨᱳᱫᱮᱫ ᱛᱟᱦᱮᱸᱫ, ᱚᱱᱟ ᱫᱚ ᱪᱮᱫ ᱡᱟᱦᱤᱨ ᱟᱱᱥᱟᱨᱤ ᱦᱟᱛᱟᱣ ᱠᱟᱜᱼᱟ? ᱩᱱᱤ ᱫᱚ ᱵᱟᱭ ᱦᱟᱛᱟᱣ ᱠᱟᱫᱟ, ᱚᱱᱟ ᱡᱟᱭᱜᱟ ᱫᱚ ᱨᱟᱡᱩᱱ ᱵᱤᱵᱤ ᱦᱟᱛᱟᱣ ᱠᱟᱫᱟ᱾ ᱛᱚᱵᱮ ᱩᱱᱤ ᱫᱚ ᱪᱮᱠᱟ ᱞᱟᱹᱜᱤᱫ ᱫᱟᱞ ᱠᱮᱫ ᱯᱮᱭᱟ ᱛᱚᱵᱮ? ᱩᱱᱤ ᱫᱚ ᱟᱞᱮ ᱛᱩᱞᱩᱡ ᱫᱚ ᱞᱟᱦᱟ ᱠᱷᱚᱡ ᱫᱩᱥᱢᱟᱱᱤ ᱢᱮᱱᱟᱜ ᱛᱟᱭᱟ᱾ ᱩᱱᱤ ᱫᱚ ᱟᱞᱮ 16 ᱡᱚᱢᱟᱵᱚᱱᱫᱤ ᱨᱮᱜᱮ ᱫᱟᱜᱽ ᱱᱟᱢᱵᱟᱨ 372 ᱨᱮ ᱱᱩᱭ ᱡᱟᱦᱤᱨ ᱟᱱᱥᱟᱨᱤ ᱫᱚᱭ ᱚᱲᱟᱜ ᱠᱟᱱᱟ᱾ ᱚᱱᱟ ᱦᱚᱸ ᱡᱚᱵᱚᱨᱡᱚᱥᱛᱤ᱾ ᱟᱞᱮ ᱞᱮ ᱠᱮᱥ ᱠᱟᱜᱼᱟ, ᱱᱤᱛᱚᱜ ᱠᱮᱥ ᱪᱟᱞᱟᱜ ᱠᱟᱱ ᱛᱟᱞᱮ ᱜᱮᱭᱟ, ᱠᱳᱨᱴ ᱨᱮ ᱦᱮᱱᱟᱜᱼᱟ ᱩᱱᱤ ᱧᱩᱛᱩᱢ ᱛᱮ᱾ ᱟᱫᱚ ᱚᱱᱟ ᱫᱚᱭ ᱟᱹᱠᱷᱨᱤᱧ ᱠᱟᱜᱼᱟ ᱥᱟᱵᱤᱱᱟ ᱦᱮᱢᱵᱨᱚᱢ᱾ ᱟᱫᱚ ᱛᱷᱟᱱᱟ ᱨᱮ ᱟᱞᱮ ᱟᱵᱮᱫᱚᱱ ᱞᱮ ᱮᱢ ᱞᱮᱫᱟ᱾ ᱚᱱᱟ ᱫᱚ ᱢᱮ ᱪᱟᱸᱫᱳ ᱨᱮᱭᱟᱜ ᱠᱟᱛᱷᱟ ᱠᱟᱱᱟ᱾ ᱟᱫᱚ ᱥᱟᱵᱤᱱᱟ ᱦᱮᱢᱵᱨᱚᱢ ᱟᱨ ᱟᱢ ᱫᱚ ᱪᱮᱫ ᱞᱮᱠᱟ ᱥᱟᱹᱜᱟᱹᱭ ᱫᱚ ᱢᱮᱱᱟᱜᱼᱟ? ᱩᱱᱤ ᱫᱚ ᱟᱡᱷᱱᱟᱨᱤᱧ ᱠᱟᱱᱟ᱾ ᱚ, ᱭᱟᱱᱤ ᱢᱤᱫ ᱞᱟᱡ ᱵᱚᱭᱦᱟ ᱥᱮ? ᱵᱟᱝ, ᱢᱟᱨᱟᱝ ᱵᱟ, ᱢᱟᱱᱮ ᱢᱟᱨᱟᱝ ᱵᱚᱭᱦᱟ ᱨᱤᱱ ᱞᱟᱹᱴᱩᱭ᱾ ᱦᱚᱸ, ᱦᱚᱸ, ᱦᱚᱸ᱾ ᱩᱱᱤ ᱨᱮᱱ ᱥᱟᱸᱡᱽᱞᱤ ᱠᱩᱲᱤ ᱠᱟᱱᱟᱭ ᱩᱱᱤ᱾ ᱩᱱᱨᱮ ᱛᱷᱟᱱᱟ ᱨᱮ ᱡᱚᱵ ᱠᱚ ᱵᱟᱣᱩᱱᱰ ᱠᱮᱫ ᱞᱮᱭᱟ, ᱩᱱᱨᱮ ᱥᱟᱵᱤᱱᱟ ᱦᱮᱢᱵᱨᱚᱢ ᱫᱚᱭ ᱢᱮᱱ ᱠᱮᱫᱟ ᱡᱮ ᱤᱧ ᱫᱚ ᱵᱟᱹᱧ ᱟᱹᱠᱷᱨᱤᱧ ᱠᱟᱫᱟ, ᱤᱧ ᱜᱤᱧ ᱚᱲᱟᱜ ᱠᱟᱫᱟ᱾ ᱟᱨ ᱱᱩᱭ ᱡᱟᱹᱦᱤᱨ ᱟᱱᱥᱟᱨᱤ ᱦᱚᱸᱭ ᱢᱮᱱ ᱠᱮᱫᱟ, ᱤᱧ ᱫᱚ ᱵᱟᱹᱧ ᱦᱟᱛᱟᱣ ᱠᱟᱫᱟ, ᱟᱯᱮᱭᱟᱜ ᱡᱟᱭᱜᱟ ᱫᱚ ᱤᱧ ᱫᱚ ᱵᱚᱞᱮ ᱱᱤᱨᱫᱳᱥ ᱜᱮ᱾ ᱟᱫᱚ ᱚᱸᱰᱮ ᱫᱚ ᱚᱠᱚᱭ ᱛᱟᱦᱮᱱ ᱠᱟᱱᱟ ᱚᱱᱟ ᱚᱲᱟᱜ ᱨᱮ? ᱚᱱᱟ ᱚᱲᱟᱜ ᱨᱮ ᱱᱤᱛᱚᱜ ᱡᱟᱹᱦᱤᱨ ᱨᱮᱱ ᱠᱚᱲᱟ ᱠᱟᱢᱟᱞ ᱟᱱᱥᱟᱨᱤ ᱛᱟᱦᱮᱱ ᱠᱟᱱᱟ᱾ ᱭᱟᱱᱤ ᱵᱚᱞᱮ ᱟᱯᱮᱭᱟᱜ ᱢᱮᱱ ᱡᱚᱝ ᱫᱚ ᱠᱟᱱᱟ, ᱠᱩᱲᱤ ᱜᱤᱫᱽᱨᱟᱹ ᱫᱚ ᱟᱞᱚᱯᱮ ᱟᱹᱠᱷᱨᱤᱧᱟ ᱡᱟᱭᱜᱟ ᱫᱚ, ᱥᱮ ᱪᱮᱫ? ᱦᱮᱸ, ᱟᱨ ᱵᱟᱞᱮ ᱟᱹᱠᱷᱨᱤᱧ ᱦᱚᱪᱚ ᱠᱚᱣᱟ, ᱟᱯᱮ ᱫᱚ ᱛᱟᱦᱮᱱ ᱯᱮ, ᱡᱚᱢ ᱯᱮ᱾ ᱟᱪᱪᱷᱟ ᱫᱤᱫᱤ, ᱚᱸᱰᱮ ᱚᱠᱟ ᱫᱚ ᱟᱯᱮ ᱚᱸᱰᱮ ᱠᱚ ᱫᱟᱞᱮᱫ ᱯᱮᱭᱟᱭ, ᱩᱱᱤ ᱚᱠᱚᱭ ᱫᱚ ᱡᱟᱹᱦᱤᱨ ᱟᱱᱥᱟᱨᱤ ᱫᱟᱞ ᱠᱮᱫ ᱯᱮᱭᱟ, ᱟᱫᱚ ᱚᱸᱰᱮ ᱫᱚ ᱡᱟᱦᱟᱸᱭ ᱦᱚᱲ ᱠᱚᱫᱚ ᱵᱟᱠᱚ ᱛᱟᱦᱮᱸ ᱠᱟᱱᱟ? ᱦᱚᱲ ᱫᱚ ᱵᱟᱠᱚ ᱛᱟᱦᱮᱸ ᱠᱟᱱᱟ, ᱮᱠᱮᱱ ᱡᱩᱞᱦᱟ ᱜᱮᱠᱚ ᱛᱟᱦᱮᱸ ᱠᱟᱱᱟ᱾ ᱟᱨ ᱟᱯᱮ ᱠᱚᱨᱮᱱ ᱵᱟᱵᱟ ᱡᱚᱱᱟ ᱠᱚᱫᱚ ᱵᱟᱠᱚ ᱛᱟᱦᱮᱸ ᱠᱟᱱᱟ? ᱥᱟᱺᱜᱤᱧ ᱠᱷᱚᱱ ᱠᱚ ᱠᱚᱭᱚᱜ ᱠᱟᱜ ᱞᱮ ᱛᱟᱦᱮᱸ᱾ ᱟᱨ ᱟᱞᱮᱨᱮᱱ ᱵᱟᱵᱟ ᱡᱚᱱᱟ ᱠᱚᱦᱚᱸ ᱟᱹᱰᱤ ᱛᱟᱭᱚᱢ ᱨᱮᱜᱮ ᱠᱚ ᱛᱟᱦᱮᱸ ᱠᱟᱱᱟ᱾ ᱟᱨ ᱛᱮ ᱵᱟᱦᱨᱮ ᱠᱚᱨᱮ ᱦᱮᱱᱟᱜ ᱠᱚ ᱛᱟᱞᱮ, ᱡᱚᱛᱚ ᱢᱟ ᱚᱲᱟᱜ ᱨᱮ ᱵᱟᱹᱱᱩᱜ ᱠᱚ ᱛᱟᱞᱮ, ᱚᱠᱚᱭ ᱢᱟ ᱠᱚ ᱱᱚᱠᱨᱤ ᱠᱟᱱᱟ, ᱚᱠᱚᱭ ᱢᱟ ᱛᱮ ᱵᱟᱦᱨᱮ ᱠᱟᱹᱢᱤ ᱠᱚ ᱪᱟᱞᱟᱣ ᱵᱟᱲᱟ ᱟᱠᱟᱱ ᱛᱟᱞᱮᱭᱟ᱾ ᱟᱫᱚ ᱟᱪᱪᱷᱟ ᱫᱤᱫᱤ, ᱚᱸᱰᱮ ᱟᱯᱮ ᱵᱤᱨᱳᱫᱷ ᱞᱟᱹᱜᱤᱫ ᱯᱮ ᱪᱟᱞᱟᱣ ᱞᱮᱱᱟ, ᱟᱫᱚ ᱮᱠᱮᱱ ᱟᱯᱮ ᱜᱚᱜᱚ ᱡᱚᱱᱟ ᱜᱮᱯᱮ ᱪᱟᱞᱟᱣ ᱞᱮᱱᱟ, ᱵᱟᱵᱟ ᱡᱚᱱᱟ ᱫᱚ ᱵᱟᱠᱚ ᱪᱟᱞᱟᱣ ᱞᱮᱱᱟ ᱥᱮ ᱪᱮᱫ ᱞᱮᱠᱟ? ᱵᱟᱨᱭᱟ, ᱯᱮᱭᱟ ᱠᱚ ᱪᱟᱞᱟᱣ ᱞᱮᱱᱟ, ᱟᱞᱮ ᱯᱩᱱ ᱦᱚᱲ ᱜᱚᱜᱚ ᱡᱚᱱᱟ ᱟᱨ ᱯᱮᱭᱟ ᱵᱟᱵᱟ ᱡᱚᱱᱟ ᱠᱚ ᱪᱟᱞᱟᱣ ᱠᱟᱱ ᱛᱟᱦᱮᱱᱟ᱾ ᱢᱤᱫᱴᱮᱡ ᱫᱚ ᱤᱧ ᱦᱩᱰᱤᱧ ᱠᱚᱲᱟ ᱜᱮ, ᱟᱨ ᱟᱞᱮ ᱯᱮᱭᱟ ᱧᱟᱛᱭᱟ ᱮᱨᱟ ᱟᱨ ᱱᱩᱭ ᱫᱤᱫᱤ ᱛᱮ᱾ ᱱᱩᱭ ᱫᱚ ᱟᱡ ᱟᱪᱪᱷᱟ, ᱱᱚᱰᱮ ᱤᱧ ᱢᱮᱱ ᱠᱮᱭᱟ, ᱵᱚᱞᱮ ᱡᱩᱫᱤ ᱟᱯᱮ ᱚᱱᱮ ᱵᱟᱵᱟ ᱡᱚᱱᱟ ᱦᱚᱸ ᱯᱮᱭᱟᱢ ᱞᱟᱹᱭ ᱠᱮᱫ ᱠᱚᱣᱟ ᱟᱨ ᱟᱯᱮ ᱯᱮ ᱪᱟᱞᱟᱣ ᱞᱮᱱᱟ, ᱢᱮᱱᱠᱷᱟᱱ ᱫᱟᱞ ᱯᱮ ᱯᱟᱲᱟᱣ ᱞᱮᱱᱟ ᱮᱠᱮᱱ ᱜᱚᱜᱚ ᱡᱚᱱᱟ, ᱵᱟᱵᱟ ᱡᱚᱱᱟ ᱫᱚ ᱢᱤᱫᱴᱮᱡ ᱦᱚᱸ ᱵᱟᱝ᱾ ᱱᱚᱣᱟ ᱫᱚ ᱪᱮᱫ ᱪᱮᱠᱟᱛᱮ ᱚᱱᱠᱟ ᱦᱩᱭᱱᱟ? ᱩᱱᱠᱩ ᱵᱟᱵᱟ ᱡᱚᱱᱟ ᱫᱚ ᱱᱩᱠᱩ ᱞᱚᱞᱤᱛᱟ ᱦᱮᱢᱵᱨᱚᱢ, ᱥᱟᱵᱤᱱᱟ ᱦᱮᱢᱵᱨᱚᱢ, ᱵᱮᱨᱚᱱᱤᱠᱟ ᱦᱮᱢᱵᱨᱚᱢ, ᱱᱩᱠᱩ ᱥᱩᱥᱟᱱᱟ ᱥᱚᱨᱮᱱ ᱟᱨ ᱛᱩᱨᱠᱤ ᱴᱩᱰᱩ, ᱱᱩᱠᱩ ᱫᱚ, ᱱᱩᱠᱩ ᱠᱚᱲᱟ ᱠᱚᱫᱚ ᱨᱮᱯ ᱠᱮᱥ ᱨᱮᱠᱚ ᱯᱷᱟᱸᱥᱟᱣ ᱠᱚᱣᱟ᱾ ᱯᱨᱚᱫᱷᱟᱱ ᱫᱚ ᱦᱟᱢᱮᱥᱟ ᱱᱩᱠᱩ ᱨᱮᱯ ᱠᱮᱥ ᱨᱮ ᱯᱷᱟᱸᱥᱟᱣ ᱟᱠᱟᱫ ᱠᱚᱣᱟ᱾ ᱯᱩᱨᱟᱹ ᱟᱛᱳ ᱨᱮᱱ ᱦᱚᱸ ᱚᱱᱟ ᱤᱭᱟᱹᱛᱮ ᱩᱱᱤ ᱴᱷᱮᱱ ᱠᱚ ᱵᱚᱛᱚᱨ ᱟᱠᱟᱫ ᱠᱚᱣᱟ᱾ ᱡᱮ ᱦᱤᱞᱳᱜ ᱦᱚᱸᱭ ᱠᱷᱟᱴᱟᱣ ᱟᱠᱟᱫ ᱠᱚᱣᱟ ᱟᱛᱳ ᱨᱮ᱾ ᱚᱱᱟ ᱤᱭᱟᱹᱛᱮ ᱩᱱᱠᱩ ᱟᱯᱮ ᱠᱚᱨᱮᱱ ᱵᱟᱵᱟ ᱡᱚᱱᱟ ᱫᱚ ᱵᱟᱠᱚ ᱞᱟᱦᱟᱜ ᱠᱟᱱᱟ᱾ ᱵᱟᱵᱟ ᱡᱚᱱᱟ ᱠᱚ ᱵᱚᱛᱚᱨᱚᱜ ᱠᱟᱱᱟ᱾ ᱟᱫᱚ ᱚᱱᱟᱛᱮ ᱟᱞᱮ ᱜᱮ ᱟᱭᱳ ᱦᱚᱲ ᱞᱮ ᱢᱮᱱᱫᱟ, ᱟᱭᱳ ᱦᱚᱲᱟᱜ ᱞᱟᱹᱲᱦᱟᱹᱭ ᱠᱟᱱᱟ, ᱟᱭᱳ ᱩᱱᱠᱩ ᱢᱟᱛᱮ ᱠᱚᱲᱟ ᱜᱤᱫᱽᱨᱟᱹ ᱠᱚ ᱵᱟᱹᱱᱩᱜ ᱠᱚᱛᱟ ᱠᱚᱛᱮ, ᱩᱱᱠᱩ ᱠᱚ ᱠᱚᱲᱟ ᱦᱚᱲ ᱠᱚ ᱞᱟᱹᱲᱦᱟᱹᱭ ᱞᱮᱱᱠᱷᱟᱱ ᱢᱟ ᱱᱚᱝᱠᱟ ᱠᱚ ᱨᱮᱯ ᱠᱮᱥ ᱠᱚ ᱟᱫᱮᱨ ᱠᱚᱣᱟ᱾ ᱟᱫᱚ ᱚᱱᱟᱛᱮ ᱟᱞᱮ ᱜᱮ ᱢᱟᱱᱟ ᱫᱚᱞᱮ ᱪᱟᱞᱟᱣ ᱮᱱᱟ᱾ ᱴᱷᱤᱠ ᱜᱮᱭᱟ, ᱟᱯᱮ ᱯᱮ ᱵᱚᱛᱚᱨᱚᱜ ᱠᱟᱱᱟ, ᱡᱮ ᱟᱯᱮ ᱨᱮᱱ ᱵᱟᱵᱟ ᱡᱚᱱᱟ ᱠᱚ ᱵᱚᱛᱚᱨᱚᱜ ᱠᱟᱱᱟ, ᱟᱨ ᱚᱱᱟ ᱤᱭᱟᱹᱛᱮ ᱱᱚᱜᱼᱚᱭ ᱜᱚᱜᱚ ᱡᱚᱱᱟ ᱟᱯᱮ ᱫᱟᱞ ᱯᱮ ᱡᱚᱢ ᱠᱮᱫᱟ, ᱚᱱᱟ ᱦᱚᱸ ᱵᱟᱵᱟ ᱦᱚᱲᱟᱜ ᱛᱤ ᱛᱮ᱾ ᱟᱫᱚ ᱱᱚᱣᱟ ᱫᱚ ᱪᱮᱫ ᱞᱮᱠᱟ, ᱡᱩᱫᱤ ᱟᱯᱮ ᱨᱮᱱ ᱵᱟᱵᱟ ᱦᱚᱲ ᱠᱚ ᱱᱚᱝᱠᱟ ᱠᱚ ᱵᱚᱛᱚᱨᱚᱜ ᱠᱟᱱ ᱠᱷᱟᱡ ᱟᱨ ᱩᱱᱠᱩ ᱨᱮᱱ, ᱩᱱᱠᱩ ᱡᱚᱞᱦᱟ ᱵᱟᱵᱟ ᱦᱚᱲ ᱪᱮᱫᱟᱜ ᱵᱟᱭ ᱵᱚᱛᱚᱨᱚᱜ ᱠᱟᱱᱟ? ᱡᱚᱞᱦᱟ ᱵᱟᱵᱟ ᱦᱚᱲ ᱫᱚ ᱩᱱᱤ ᱫᱚ ᱟᱹᱰᱤ ᱢᱟᱨᱟᱝ ᱵᱟᱭᱢᱟᱱ ᱠᱟᱱᱟᱭ, ᱪᱚᱨᱯᱚᱴ ᱠᱟᱱᱟᱭ, ᱡᱚᱵᱚᱨᱡᱚᱥᱛᱤ ᱡᱟᱦᱟᱸᱭᱟᱜ ᱤᱭᱟᱹ ᱨᱮ ᱩᱱᱤ ᱫᱚ ᱵᱷᱤᱛᱨᱤ ᱞᱟᱜᱟᱣ ᱣᱟᱞᱟ᱾ ᱟᱨ ᱱᱩᱭ ᱫᱚ ᱢᱟᱱᱮ ᱱᱚᱰᱮᱱᱤᱡ ᱦᱚᱸᱭ ᱵᱟᱝ ᱠᱟᱱᱟ, ᱮᱴᱟᱜ ᱵᱟᱦᱨᱮ ᱥᱮᱫ ᱠᱷᱚᱱ᱾ ᱱᱚᱰᱮ ᱫᱚ ᱦᱮᱡ ᱦᱚᱲ ᱠᱟᱱᱟ᱾ ᱚ, ᱩᱱᱤ ᱱᱚᱰᱮᱱᱤᱡ ᱫᱚᱭ ᱵᱟᱝ ᱠᱟᱱᱟ, ᱩᱱᱤ ᱡᱚᱞᱦᱟ ᱫᱚ? ᱵᱟᱦᱨᱮ ᱨᱮ᱾ ᱟᱨ ᱟᱭᱢᱟ ᱠᱮᱥ ᱵᱟᱦᱨᱮ ᱨᱮᱦᱚᱸ ᱢᱮᱱᱟᱜ ᱛᱟᱭᱟ᱾ ᱟᱪᱪᱷᱟ᱾ ᱫᱟᱹᱲ ᱵᱟᱲᱟᱭᱟ, ᱦᱟᱸᱰᱮ ᱜᱟᱹᱞᱛᱤᱭᱟ, ᱚᱸᱰᱮ ᱠᱷᱚᱡ ᱫᱟᱹᱲᱟ, ᱱᱟᱸᱰᱮ ᱜᱟᱹᱞᱛᱤᱭᱟ, ᱚᱱᱠᱟᱭ ᱫᱟᱹᱲ ᱵᱟᱲᱟᱭᱟ᱾ ᱟᱪᱪᱷᱟ, ᱱᱤᱛᱚᱜ ᱟᱯᱮᱭᱟᱜ ᱪᱮᱫ ᱢᱮᱱ ᱡᱚᱝ ᱢᱮᱱᱟᱜ ᱛᱟᱯᱮᱭᱟ? ᱟᱞᱮᱭᱟᱜ ᱢᱮᱱ ᱡᱚᱝ ᱫᱚ ᱱᱤᱛᱚᱜ ᱫᱚ ᱱᱚᱣᱟ ᱜᱮ ᱢᱮᱱᱟᱜ ᱛᱟᱞᱮᱭᱟ, ᱫᱤᱥᱚᱢ ᱦᱚᱲ ᱴᱷᱮᱡ ᱠᱷᱚᱡ ᱟᱨ ᱩᱱᱠᱩ ᱯᱩᱞᱤᱥ ᱯᱨᱚᱥᱟᱥᱚᱱ ᱴᱷᱮᱡ ᱠᱷᱚᱡ ᱟᱞᱮ ᱟᱵᱮᱫᱚᱱ ᱞᱮ ᱮᱢ ᱠᱟᱫᱟ, ᱱᱩᱭ ᱫᱚ ᱡᱮᱢᱚᱱ ᱩᱥᱟᱹᱨᱟ ᱠᱚ ᱮᱨᱮᱥᱴ ᱟᱨ ᱠᱟᱹᱲᱤ ᱥᱮ ᱠᱟᱹᱲᱤ ᱥᱟᱡᱟ ᱠᱚ ᱮᱢᱟᱭ, ᱵᱟᱠᱷᱟᱡ ᱢᱟ ᱱᱚᱝᱠᱟ ᱛᱮ ᱟᱞᱮ ᱢᱟᱭ ᱫᱟᱞ ᱜᱚᱡ ᱪᱟᱵᱟ ᱞᱮ᱾ ᱟᱨ ᱱᱚᱜᱼᱚ ᱱᱚᱝᱠᱟ ᱮᱠᱞᱟ ᱮᱠᱞᱟ ᱞᱮ ᱛᱟᱦᱮᱱᱟ, ᱵᱟᱵᱟ ᱡᱚᱱᱟ ᱠᱚᱢᱟ ᱵᱟᱦᱨᱮ ᱨᱮ᱾ ᱟᱫᱚ ᱩᱱᱤ ᱢᱟ ᱟᱹᱰᱤ ᱡᱚᱵᱚᱨᱡᱚᱥᱛᱤ, ᱟᱨ ᱟᱭᱢᱟ ᱫᱷᱟᱣ ᱛᱮ ᱤᱧ ᱫᱚᱭ ᱫᱷᱟᱢᱠᱟᱣ ᱵᱟᱲᱟ ᱟᱠᱟᱫᱤᱧᱟ᱾ ᱯᱨᱚᱫᱷᱟᱱ ᱨᱮᱱᱟᱜ ᱯᱩᱨᱟᱹ ᱱᱚᱣᱟ ᱨᱮ ᱦᱟᱛ ᱢᱮᱱᱟᱜ ᱛᱟᱭᱟ᱾ ᱩᱱᱤ ᱫᱚ ᱢᱟᱹᱡᱷᱤ ᱢᱟᱹᱱ ᱦᱚᱸᱭ ᱟᱹᱠᱷᱨᱤᱧ ᱟᱠᱟᱫᱟ᱾ ᱟᱨ ᱱᱚᱝᱠᱟ ᱛᱮ ᱡᱩᱞᱦᱟᱣᱟᱜ ᱯᱩᱨᱟᱹ ᱚᱸᱰᱮ ᱫᱟᱞᱟᱞᱤ ᱪᱟᱞᱟᱜ ᱠᱟᱱᱟ᱾ ᱟᱫᱚ ᱚᱱᱟ ᱨᱮᱢᱟ ᱟᱯᱮ ᱨᱮᱱ ᱜᱩᱛᱤᱭᱟᱹ ᱠᱟᱱᱟ ᱯᱮ ᱛᱷᱚᱨ, ᱢᱟᱹᱡᱷᱤ ᱢᱟᱹᱱ, ᱚᱠᱚᱭ ᱢᱟᱹᱡᱷᱤ ᱠᱟᱱᱟᱭ ᱩᱱᱤ? ᱦᱮᱸ, ᱜᱩᱛᱤᱭᱟᱹ ᱠᱟᱱᱟᱞᱮ᱾ ᱦᱮᱸ, ᱟᱫᱚ ᱚᱱᱟ ᱨᱮᱢᱟ ᱩᱱᱤ ᱜᱚᱜᱚ ᱡᱚᱱᱟ ᱠᱟᱱ ᱠᱷᱟᱡ ᱫᱚ ᱚᱱᱟ ᱢᱟ ᱵᱟᱵᱟ ᱦᱚᱲᱟᱜ ᱢᱟᱹᱡᱷᱤ ᱢᱟ ᱠᱚ ᱰᱷᱮᱨ ᱢᱟᱠᱚ ᱪᱟᱞᱟᱣᱟ, ᱟᱫᱚ ᱜᱚᱜᱚ ᱦᱚᱲ ᱪᱮᱫ ᱞᱮᱠᱟᱛᱮ ᱪᱟᱞᱟᱣ ᱫᱟ? ᱩᱱᱤ ᱫᱚ ᱟᱡ ᱵᱟᱵᱟᱭ ᱛᱟᱦᱮᱸ ᱠᱟᱱᱟ᱾ ᱟᱫᱚ ᱩᱱ ᱨᱮᱦᱚᱸ ᱱᱚᱝᱠᱟ ᱜᱮ ᱢᱟᱱᱮ ᱨᱚᱜᱚᱲ ᱡᱷᱚᱜᱚᱲ ᱛᱷᱚᱲᱟ ᱦᱩᱭ ᱞᱮᱱᱟ᱾ ᱟᱫᱚ ᱟᱞᱮ ᱨᱮᱱ ᱵᱷᱳᱴ ᱦᱩᱭᱱᱟ, ᱟᱫᱚ ᱦᱚᱲ ᱠᱚ ᱵᱷᱳᱴ ᱠᱮᱫᱟ᱾ ᱟᱫᱚ ᱚᱱᱟ ᱟᱹᱰᱤ ᱫᱤᱱ ᱫᱚ ᱮᱱᱛᱮᱫ ᱚᱱᱮ ᱚᱱᱠᱟ ᱠᱚ ᱵᱷᱳᱴ ᱮᱫ ᱠᱟᱱᱟ, ᱢᱟᱱᱞᱮ ᱦᱟᱹᱱᱤ ᱥᱮᱫ ᱛᱤᱱᱟᱹᱜ ᱦᱚᱲ ᱚᱱᱛᱮ ᱯᱮ, ᱱᱩᱭ ᱥᱮᱫ ᱛᱤᱱᱟᱹᱜ ᱦᱚᱲ ᱟᱯᱮ ᱚᱱᱛᱮ ᱯᱮ᱾ ᱟᱫᱚ ᱚᱱᱠᱟ ᱞᱮᱠᱟᱨᱮ ᱟᱞᱮ ᱨᱮᱱ ᱦᱟᱲᱟᱢ ᱥᱮᱫ ᱫᱚ ᱰᱷᱮᱨ ᱜᱮ ᱦᱚᱲ ᱠᱚ ᱛᱟᱦᱮᱸ ᱞᱮᱱᱟ, ᱚᱱᱠᱟ ᱟᱞᱮ ᱨᱮᱱ ᱜᱚᱜᱚ ᱛᱟᱠᱚ ᱠᱚ ᱞᱟᱹᱭᱟ᱾ ᱟᱨ ᱩᱱᱤ ᱦᱚᱲ ᱢᱤᱫᱴᱮᱡ ᱡᱚᱞᱦᱟ ᱫᱚᱭ ᱥᱟᱵ ᱠᱮᱫᱮᱭᱟ ᱟᱨ ᱩᱱᱤ ᱞᱚᱞᱤᱛᱟ ᱯᱟᱴᱤ ᱠᱮᱫᱮᱭᱟ, ᱚᱱᱟ ᱟᱹᱰᱤ ᱠᱚ ᱚᱨ ᱦᱟᱱᱛᱮ ᱠᱮᱫᱮᱭᱟ᱾ ᱛᱚᱵᱮ ᱩᱱᱤ ᱨᱮᱱ ᱦᱚᱲ ᱠᱚ ᱰᱷᱮᱨ ᱮᱱᱟ, ᱛᱚᱵᱮ ᱚᱱᱟ ᱞᱮᱠᱟᱨᱮ ᱡᱚᱵᱚᱨᱡᱚᱥᱛᱤ ᱛᱮ ᱱᱚᱰᱮ ᱯᱟᱨᱜᱟᱱᱟ᱾ ᱟᱨ ᱛᱚᱵᱮ ᱟᱛᱳ ᱠᱚᱨᱮᱱ ᱪᱮᱫ ᱠᱚ? ᱟᱛᱳ ᱠᱚᱨᱮᱱ ᱫᱚᱠᱚ, ᱟᱞᱮ ᱫᱚ ᱵᱟᱠᱚ ᱜᱚᱲᱚ ᱟᱞᱮ ᱠᱟᱱᱟ, ᱵᱚᱛᱚᱨᱚᱜ ᱠᱟᱱᱟ ᱠᱚ᱾ ᱱᱚᱣᱟ ᱢᱟᱹᱡᱷᱤ ᱢᱟᱹᱱ ᱟᱹᱠᱷᱨᱤᱧ ᱵᱟᱵᱚᱫ ᱛᱮ ᱢᱤᱫᱴᱮᱡ ᱮᱯᱞᱤᱠᱮᱥᱚᱱ ᱞᱮ ᱚᱞ ᱟᱫᱮᱨ ᱞᱮᱫᱟ ᱵᱞᱚᱠ ᱨᱮᱦᱚᱸ, ᱛᱷᱟᱱᱟ ᱨᱮᱦᱚᱸ᱾ ᱟᱫᱚ ᱚᱱᱟ ᱨᱮᱞᱮ ᱢᱤᱫ ᱵᱟᱨ ᱦᱚᱲ ᱞᱮ ᱥᱤᱜᱽᱱᱮᱪᱟᱨ ᱦᱚᱪᱚ ᱞᱮᱫ ᱠᱚᱣᱟ ᱟᱛᱳ ᱨᱮᱱ᱾ ᱟᱫᱚ ᱩᱱᱠᱩ ᱟᱛᱳ ᱨᱮᱱ ᱦᱚᱸᱭ ᱫᱷᱟᱢᱠᱟᱣ ᱠᱚᱣᱟ, ᱪᱮᱫᱟᱜ ᱚᱱᱟ ᱨᱮᱯᱮ ᱥᱤᱜᱽᱱᱮᱪᱟᱨ ᱠᱮᱫᱟ, ᱟᱯᱮ ᱫᱚ ᱵᱟᱝ ᱥᱤᱜᱽᱱᱮᱪᱟᱨ ᱡᱟᱹᱨᱩᱲ ᱠᱟᱱ ᱛᱟᱯᱮᱭᱟ, ᱱᱚᱣᱟ ᱨᱮᱯᱮ ᱤᱭᱟᱹ ᱠᱟᱫᱟ, ᱟᱯᱮ ᱫᱚᱧ ᱡᱮᱦᱮᱞ ᱦᱚᱪᱚ ᱯᱮᱭᱟ᱾ ᱟᱫᱚ ᱢᱟᱹᱡᱷᱤ ᱢᱟᱹᱱ ᱢᱟ ᱚᱱᱟ ᱢᱟ ᱥᱚᱨᱠᱟᱨᱤ ᱡᱟᱭᱜᱟ ᱠᱟᱱᱟ, ᱟᱫᱚ ᱥᱚᱨᱠᱟᱨ ᱚᱱᱟ ᱩᱱᱤ ᱩᱯᱚᱨ ᱵᱟᱭ ᱠᱟᱨᱣᱟᱦᱤ ᱞᱮᱫᱟ? ᱱᱤᱛ ᱦᱟᱹᱵᱤᱡ ᱫᱚ ᱪᱮᱫ ᱦᱚᱸ ᱟᱹᱣᱨᱤ ᱦᱩᱭᱩᱜᱼᱟ᱾ ᱢᱮᱱᱠᱷᱟᱱ ᱵᱞᱚᱠ ᱠᱷᱚᱡ ᱫᱚᱠᱚ ᱪᱟᱞᱟᱣ ᱟᱠᱟᱱ ᱜᱮᱭᱟ ᱚᱱᱟ ᱪᱷᱟᱱᱵᱤᱱ ᱞᱟᱹᱜᱤᱫ ᱫᱚ᱾ ᱟᱫᱚ ᱛᱤᱱᱟᱹᱜ ᱫᱷᱟᱹᱵᱤᱡ ᱦᱩᱭ ᱠᱟᱱᱟ, ᱚᱱᱟ ᱫᱚ ᱱᱤᱛ ᱦᱟᱹᱵᱤᱡ ᱵᱟᱝᱞᱮ ᱟᱪᱪᱷᱟ ᱫᱤᱫᱤ, ᱢᱩᱪᱟᱹᱫ ᱨᱮ ᱱᱤᱭᱟᱹ ᱞᱟᱹᱭ ᱢᱮ, ᱱᱤᱛᱚᱜ ᱢᱟ ᱟᱯᱮ ᱟᱛᱳ ᱨᱮᱱ ᱦᱚᱸ ᱵᱟᱠᱚ ᱜᱚᱲᱚ ᱟᱯᱮ ᱠᱟᱱᱟ, ᱟᱨ ᱱᱚᱜᱼᱚᱭ ᱱᱚᱝᱠᱟ ᱱᱚᱜᱼᱚᱭ ᱟᱯᱮ ᱫᱟᱞ ᱦᱟᱹᱵᱤᱡ ᱯᱮ ᱡᱚᱢ ᱠᱮᱫᱟ, ᱚᱱᱟ ᱦᱚᱸ ᱵᱟᱵᱟ ᱦᱚᱲ ᱛᱮ, ᱚᱱᱟ ᱦᱚᱸ ᱡᱚᱞᱦᱟ ᱦᱚᱛᱮ ᱛᱮ ᱫᱟᱞ ᱯᱮ ᱡᱚᱢ ᱠᱮᱫᱟ᱾ ᱟᱫᱚ ᱡᱩᱫᱤ ᱱᱚᱣᱟ ᱵᱷᱤᱰᱤᱭᱳ ᱠᱚ ᱧᱮᱞᱮᱫ ᱠᱷᱟᱡ ᱟᱯᱮ ᱟᱛᱳ ᱨᱮᱱ ᱟᱨ ᱵᱟᱠᱚ ᱜᱚᱲᱚᱜ ᱠᱟᱱᱟ, ᱩᱱᱠᱩ ᱪᱮᱫ ᱠᱟᱛᱷᱟᱢ ᱢᱮᱛᱟᱣ ᱠᱚᱣᱟ? ᱩᱱᱠᱩ ᱫᱚ ᱱᱚᱣᱟ ᱜᱤᱧ ᱢᱮᱛᱟᱣ ᱠᱚᱣᱟ, ᱟᱯᱮ ᱫᱚ ᱟᱵᱚ ᱟᱹᱫᱤᱵᱟᱹᱥᱤᱭᱟᱜ ᱚᱠᱟ ᱡᱚᱢᱤ ᱢᱮᱱᱟᱜᱼᱟ, ᱱᱚᱣᱟ ᱡᱟᱭᱜᱟ ᱡᱚᱢᱤ ᱠᱚ ᱡᱚᱞᱦᱟ ᱯᱮ ᱮᱢᱟ ᱵᱟᱲᱟ ᱟᱠᱚ ᱠᱟᱱᱟ, ᱟᱯᱮ ᱦᱚᱸ ᱱᱚᱰᱮ ᱠᱷᱚᱡ ᱫᱚ ᱚᱪᱚᱜ ᱯᱮ᱾ ᱛᱟᱞᱦᱟᱪᱟᱹ ᱨᱮ ᱛᱟᱦᱮᱸ ᱫᱚᱨᱠᱟᱨ ᱫᱚ ᱟᱯᱮ ᱫᱚ᱾ ᱩᱱᱠᱩ ᱡᱚᱞᱦᱟ ᱥᱮᱫ ᱜᱮ ᱪᱟᱞᱟᱣ ᱠᱚᱜ ᱯᱮ, ᱟᱯᱮ ᱫᱚ ᱡᱚᱞᱦᱟ ᱚᱱᱮ ᱚᱠᱟ ᱨᱮᱱ ᱠᱟᱱ ᱠᱚ ᱚᱸᱰᱮ ᱠᱚ ᱪᱟᱞᱟᱜᱼᱟ᱾ ᱡᱚᱛᱚ ᱠᱷᱚᱡ ᱞᱟᱦᱟᱨᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱡᱳᱛᱤ ᱢᱩᱨᱢᱩ, ᱟᱹᱛᱩ ᱛᱟᱞᱦᱟᱪᱟᱹ᱾ ᱛᱚ ᱩᱱ ᱦᱤᱞᱳᱜ ᱡᱚ ᱜᱷᱚᱴᱚᱱᱟ ᱜᱷᱟᱴᱟᱣ ᱮᱱᱟ, ᱟᱫᱚ ᱚᱱᱟ ᱜᱷᱚᱴᱚᱱᱟ ᱨᱮ ᱟᱢ ᱦᱚᱸᱢ ᱛᱟᱦᱮᱸ ᱠᱟᱱᱟ? ᱛᱚ ᱚᱱᱟ ᱜᱷᱚᱴᱚᱱᱟ ᱨᱮ ᱪᱮᱫ ᱞᱮᱠᱟ ᱜᱷᱚᱴᱚᱱᱟ ᱦᱩᱭᱱᱟ, ᱢᱟᱥᱮ ᱛᱷᱚᱲᱟ ᱚᱱᱟ ᱨᱮᱭᱟᱜ ᱟᱢ ᱞᱟᱹᱭ ᱢᱮ᱾ ᱚᱸᱰᱮ ᱫᱚ ᱪᱟᱞᱟᱣ ᱞᱮᱱᱟᱞᱮ ᱨᱩᱠᱷᱟᱹᱣ ᱞᱟᱹᱜᱤᱫ᱾ ᱚᱸᱰᱮ ᱞᱮ ᱨᱩᱠᱷᱟᱹᱣ ᱵᱟᱲᱟ ᱠᱮᱫᱟ᱾ ᱟᱫᱚ ᱤᱱᱟᱹ ᱠᱟᱛᱮ ᱚᱸᱰᱮ ᱫᱚ ᱪᱮᱫ ᱦᱚᱸ ᱵᱟᱝ ᱦᱩᱭ ᱞᱮᱱᱟ, ᱠᱷᱟᱹᱞᱤ ᱦᱟᱹᱛᱩᱲ ᱯᱷᱟᱹᱛᱩᱲ ᱟᱫᱚ ᱚᱱᱟ ᱞᱮ ᱨᱚᱯᱚᱲ ᱵᱟᱲᱟᱭᱮᱱᱟ᱾ ᱤᱱᱟᱹ ᱠᱟᱛᱮ ᱞᱮ ᱦᱮᱡ ᱮᱱᱟ 20 ᱢᱤᱴᱟᱨ ᱫᱩᱨᱤ ᱨᱮ ᱡᱟᱹᱦᱤᱨ ᱟᱱᱥᱟᱨᱤ ᱫᱚᱭ ᱠᱷᱩᱫᱟᱹᱣ ᱛᱤᱭᱳᱜ ᱠᱮᱫᱮᱭᱟ᱾ ᱟᱪᱪᱷᱟ, ᱩᱱ ᱡᱚᱠᱷᱚᱡ ᱚᱱᱟ ᱜᱷᱚᱴᱚᱱᱟ ᱨᱮ ᱟᱢ ᱦᱚᱸᱭ ᱫᱟᱞ ᱠᱮᱫ ᱢᱮᱭᱟ? ᱤᱧ ᱫᱚ ᱵᱟᱭ ᱫᱟᱞ ᱠᱟᱫᱤᱧᱟ, ᱠᱷᱟᱹᱞᱤ ᱡᱷᱟᱠᱟ ᱡᱷᱟᱹᱠᱤ ᱦᱩᱭᱩᱜ ᱠᱟᱱᱟ᱾ ᱟᱢ ᱥᱚᱸᱜᱮ ᱫᱚ ᱠᱷᱟᱹᱞᱤ ᱡᱷᱟᱠᱟ ᱡᱷᱟᱹᱠᱤ? ᱦᱮᱸ, ᱫᱟᱞ ᱫᱚ ᱤᱧ ᱫᱚ ᱡᱟᱹᱥᱛᱤ ᱵᱟᱭ ᱡᱚᱴᱮᱫ ᱞᱤᱧᱟ᱾ ᱟᱪᱪᱷᱟ, ᱱᱚᱣᱟ ᱩᱯᱚᱨ ᱨᱮ ᱛᱤᱱᱟᱹᱜ ᱜᱟᱱ ᱱᱤᱛᱚᱜ ᱠᱟᱨᱣᱟᱦᱤ ᱦᱩᱭ ᱠᱟᱱᱟ? ᱱᱚᱣᱟ ᱩᱯᱚᱨ ᱨᱮ ᱠᱟᱨᱣᱟᱦᱤ ᱯᱟᱥᱮᱡ ᱦᱩᱭ ᱮᱱᱟ, ᱦᱚᱞᱟ ᱜᱮ ᱮᱢ ᱦᱩᱭ ᱠᱟᱱᱟ᱾ ᱥᱮ ᱮᱱ ᱦᱤᱞᱳᱜ ᱢᱟ ᱵᱟᱞᱮ ᱮᱢ ᱫᱟᱲᱮᱭᱟᱫᱟ ᱛᱚ, ᱡᱟᱹᱥᱛᱤ ᱜᱮ ᱠᱟᱹᱢᱤ ᱠᱟᱱ ᱛᱟᱦᱮᱱᱟ᱾ ᱟᱫᱚ ᱛᱷᱟᱱᱟ ᱣᱟᱞᱟ ᱠᱚ ᱢᱮᱛᱟᱜ ᱞᱮᱭᱟ, 2 ᱫᱤᱱ ᱥᱚᱢᱚᱭ ᱞᱮ ᱮᱢᱟ ᱯᱮ ᱠᱟᱱᱟ ᱵᱚᱞᱮ, ᱚᱱᱟ ᱵᱟᱫᱽ ᱨᱮ᱾ ᱟᱪᱪᱷᱟ, ᱚᱱᱟ ᱜᱷᱚᱴᱱᱟ ᱨᱮ ᱟᱯᱮ ᱟᱹᱛᱩ ᱠᱚᱨᱮᱱ ᱦᱚᱲ ᱫᱚ ᱵᱟᱠᱚ ᱛᱟᱦᱮᱸ ᱠᱟᱱᱟ? ᱟᱹᱛᱩ ᱨᱮᱱ ᱦᱚᱲ ᱠᱚ ᱛᱟᱦᱮᱸ ᱠᱟᱱᱟ, ᱚᱱᱛᱮ ᱜᱮᱠᱚ ᱠᱟᱹᱢᱤᱭᱮᱫ ᱠᱟᱱᱟ, ᱚᱱᱛᱮ ᱠᱷᱚᱱ ᱜᱮᱠᱚ ᱠᱚᱭᱚᱜ ᱠᱟᱜ ᱠᱟᱱᱟ, ᱵᱟᱠᱚ ᱥᱩᱨ ᱞᱮᱱᱟ᱾ ᱟᱪᱪᱷᱟ, ᱡᱚ ᱜᱷᱚᱴᱱᱟ ᱜᱷᱟᱴᱟᱣ ᱮᱱᱟ, ᱚᱱᱟ ᱫᱚ ᱟᱹᱛᱩ ᱠᱷᱚᱡ ᱫᱚ ᱥᱟᱺᱜᱤᱧ ᱨᱮᱜᱮ ᱥᱮ? ᱟᱹᱰᱤ ᱥᱟᱺᱜᱤᱧ ᱨᱮᱫᱚ ᱵᱟᱝ, ᱥᱩᱨ ᱨᱮᱜᱮ᱾ ᱤᱱᱟᱹ ᱯᱷᱮᱰ ᱨᱮᱫᱚ ᱡᱚᱞᱦᱟ ᱚᱲᱟᱜ ᱢᱮᱱᱟᱜᱼᱟ, ᱤᱱᱟᱹ ᱟᱜᱟᱞ ᱵᱟᱜᱟᱞ ᱡᱚᱞᱦᱟ ᱠᱚ ᱦᱮᱡ ᱞᱮᱱᱟ᱾ ᱟᱨᱦᱚᱸ ᱢᱤᱫ ᱵᱟᱨ ᱡᱚᱞᱦᱟ ᱫᱚᱠᱚ ᱢᱮᱱᱫᱟ, "ᱪᱮᱫᱟᱜ ᱯᱮ ᱡᱚᱴᱮᱫ ᱮᱭᱟ ᱡᱟᱦᱮᱨ ᱫᱚ? ᱟᱯᱮ ᱫᱚᱯᱮ ᱜᱚᱜᱚ ᱦᱚᱲ ᱠᱟᱱᱟ, ᱟᱞᱮ ᱢᱟ ᱡᱚᱴᱮᱫ ᱜᱮ ᱵᱟᱞᱮ ᱡᱚᱴᱮᱫ ᱠᱚᱣᱟ᱾" ᱟᱡ ᱜᱮ ᱚᱱᱛᱮ ᱠᱷᱚᱱ ᱡᱷᱟᱜᱽᱲᱟ ᱵᱚᱞᱮ ᱮᱦᱚᱵ ᱠᱟᱫᱟ᱾ ᱦᱚᱸ, ᱚᱱᱟ ᱟᱜᱟᱞ ᱵᱟᱜᱟᱞ ᱨᱮ ᱡᱚ ᱡᱚᱞᱦᱟ ᱠᱚ ᱛᱟᱦᱮᱸ ᱠᱟᱱᱟ, ᱩᱱᱠᱩ ᱫᱚ ᱡᱚᱞᱦᱟᱣᱟᱜ ᱯᱟᱠᱥ ᱜᱮᱠᱚ ᱦᱟᱛᱟᱣ ᱠᱮᱫᱟ᱾ ᱦᱮᱸ᱾ ᱟᱪᱪᱷᱟ, ᱚᱠᱟᱴᱟᱜ ᱟᱯᱮ ᱡᱩᱢᱤ ᱵᱤᱨᱳᱫᱷ ᱞᱟᱹᱜᱤᱫ ᱯᱮ ᱪᱟᱞᱟᱣ ᱞᱮᱱ, ᱟᱫᱚ ᱚᱱᱟ ᱨᱮᱱ ᱫᱚ ᱩᱱᱤ ᱡᱟᱦᱤᱞ ᱟᱱᱥᱟᱨᱤ ᱥᱮ ᱡᱟᱦᱤᱨ ᱟᱱᱥᱟᱨᱤ ᱫᱚ ᱪᱮᱫ ᱞᱮᱠᱟ ᱢᱮᱱᱟᱭᱟ? ᱩᱱᱤ ᱠᱤᱨᱤᱧ ᱟᱠᱟᱫᱼᱟ ᱥᱮ ᱪᱮᱫ ᱞᱮᱠᱟ? ᱦᱮᱸ, ᱩᱱᱤ ᱦᱚᱸᱭ ᱠᱤᱨᱤᱧ ᱟᱠᱟᱫ ᱜᱮᱭᱟ᱾ ᱚᱱᱟ ᱫᱟᱜᱽ ᱱᱚᱢᱵᱚᱨ ᱫᱚ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱩᱱᱤᱭ ᱦᱟᱛᱟᱣ ᱠᱟᱫᱟ᱾ ᱩᱱᱤ ᱫᱚ ᱱᱚᱝᱠᱟ ᱨᱮᱭ ᱦᱟᱛᱟᱣ ᱠᱟᱫᱟ, ᱥᱟᱵᱤᱱᱟ ᱦᱮᱢᱵᱨᱚᱢᱮ ᱟᱹᱠᱷᱨᱤᱧ ᱠᱟᱫᱟ᱾ ᱟᱫᱚ ᱩᱱᱤ ᱫᱚ ᱢᱤᱫ ᱧᱤᱫᱟᱹ ᱨᱮᱭ ᱚᱲᱟᱜ ᱠᱟᱫᱟ, ᱚᱸᱰᱮ ᱦᱚᱸᱞᱮ ᱠᱮᱥ ᱢᱟᱢᱞᱟ ᱠᱟᱱᱟ᱾ ᱟᱨ ᱢᱤᱫᱴᱮᱡ ᱫᱟᱜᱽ ᱱᱚᱢᱵᱚᱨ ᱨᱮᱫᱚ ᱢᱩᱵᱟᱨᱚᱠ ᱮ ᱦᱟᱛᱟᱣ ᱠᱟᱫᱟ, ᱚᱱᱟ ᱨᱮᱦᱚᱸ ᱠᱮᱥ ᱟᱫᱮ᱾ ᱟᱫᱚ ᱩᱱᱤ ᱢᱩᱵᱟᱨᱚᱠ ᱫᱚ ᱵᱚᱞᱮ ᱢᱮᱱᱫᱟ, "ᱤᱧᱤᱧ ᱦᱟᱛᱟᱣ ᱠᱟᱜ ᱜᱮᱭᱟ", ᱟᱨ ᱡᱟᱦᱤᱨ ᱦᱚᱸᱭ ᱞᱟᱹᱭ ᱠᱟᱫᱟ, "ᱤᱧᱤᱧ ᱦᱟᱛᱟᱣ ᱠᱟᱜ ᱜᱮᱭᱟ", ᱚᱱᱟ ᱨᱮᱭᱟᱜ ᱥᱟᱹᱵᱩᱛ ᱟᱞᱮ ᱴᱷᱮᱱ ᱢᱮᱱᱟᱜ ᱜᱮᱭᱟ᱾ ᱟᱫᱚ ᱚᱱᱮ ᱚᱱᱟ ᱠᱚ ᱨᱟᱸᱜᱟᱣ ᱢᱮᱱᱟᱜ ᱛᱟᱭᱟ ᱡᱟᱦᱤᱨ ᱫᱚ, ᱚᱱᱟ ᱛᱮᱜᱮ ᱟᱞᱮ ᱥᱚᱸᱜᱮ ᱞᱟᱹᱲᱦᱟᱹᱭ ᱠᱟᱱᱟ᱾ ᱟᱫᱚ ᱚᱱᱟ ᱠᱚ ᱡᱟᱹᱢᱤᱱ ᱫᱚ ᱟᱯᱮᱭᱟᱜ ᱠᱟᱱᱟ ᱥᱮ ᱭᱟᱱᱤ ᱜᱩᱛᱤᱭᱟᱹᱣᱟᱜ ᱠᱟᱱᱟ ᱥᱮ ᱪᱮᱫ ᱞᱮᱠᱟ? ᱚᱱᱟ 16 ᱡᱚᱢᱟᱵᱟᱱᱫᱤ ᱨᱮᱭᱟᱜ ᱡᱟᱭᱜᱟ ᱡᱚᱛᱚ ᱢᱤᱞᱟᱹᱣ ᱜᱮ ᱢᱮᱱᱟᱜᱼᱟ᱾ ᱭᱟᱱᱤ ᱢᱤᱫ ᱦᱟᱲᱟᱢ ᱧᱩᱛᱩᱢ ᱛᱮᱜᱮ ᱢᱮᱱᱟᱜᱼᱟ᱾ ᱦᱮᱸ᱾ ᱟᱨ ᱚᱱᱟ ᱠᱷᱚᱡ ᱜᱮ ᱟᱯᱮ ᱢᱮᱱᱟᱜ ᱯᱮᱭᱟ, ᱭᱟᱱᱤ ᱢᱤᱫ ᱨᱮ᱾ ᱦᱮᱸ, ᱚᱱᱟ ᱠᱷᱚᱱ ᱜᱮ ᱵᱚᱞᱮ ᱞᱮ ᱵᱟᱴᱣᱟᱨᱟ᱾ ᱟᱨ ᱚᱱᱟ ᱫᱚ ᱚᱠᱚᱭ ᱟᱹᱠᱷᱨᱤᱧ ᱠᱟᱜᱼᱟ ᱚᱱᱟ? ᱚᱱᱟ ᱫᱚ ᱚᱠᱟ ᱱᱤᱛ ᱯᱮ ᱚᱱᱟ ᱨᱚᱠᱟᱣ ᱞᱟᱹᱜᱤᱫ ᱯᱮ ᱪᱟᱞᱟᱣ ᱞᱮᱱ, ᱚᱱᱟ ᱫᱚ ᱚᱠᱚᱭ? ᱱᱤᱛᱚᱜ ᱫᱚ ᱟᱹᱠᱷᱨᱤᱧ ᱠᱟᱫᱟ ᱥᱩᱥᱟᱱᱟ ᱥᱚᱨᱮᱱ ᱟᱨ ᱪᱩᱲᱠᱤ ᱴᱩᱰᱩ᱾ ᱟᱫᱚ ᱩᱱᱠᱤᱱ ᱫᱚᱠᱤᱱ ᱚᱠᱚᱭ ᱠᱟᱱᱟ ᱟᱯᱮ ᱨᱮᱱ ᱫᱚ? ᱩᱱᱠᱤᱱ ᱫᱚ ᱟᱞᱮ ᱨᱮᱱ ᱜᱩᱛᱤᱭᱟᱹ ᱠᱟᱱ ᱜᱮᱭᱟ ᱠᱤᱱ᱾ ᱟᱫᱚ ᱚᱱᱟ ᱨᱮᱱ ᱦᱚᱠ ᱠᱟᱱ ᱜᱮᱭᱟ ᱠᱤᱱ ᱥᱮ ᱵᱟᱝ? ᱦᱚᱠ ᱠᱟᱱ ᱜᱮᱭᱟ ᱠᱤᱱ, ᱟᱫᱚ ᱱᱤᱛᱚᱜ ᱫᱚ ᱩᱱᱤ ᱨᱮᱱ ᱠᱩᱲᱤ ᱠᱟᱱᱛᱮ ᱵᱟᱞᱮ ᱦᱚᱠ ᱦᱚᱪᱚᱭᱟ ᱱᱤᱛᱚᱜ ᱫᱚ᱾ ᱡᱟᱭᱜᱟᱭ ᱟᱹᱠᱷᱨᱤᱧ ᱠᱮᱫ᱾ ᱦᱚᱸ, ᱩᱱᱠᱤᱱ ᱫᱚᱠᱤᱱ ᱠᱩᱲᱤ ᱠᱟᱱᱟ? ᱩᱱᱤ ᱨᱮᱱ ᱫᱚ ᱢᱤᱫᱴᱮᱱ ᱠᱩᱲᱤ ᱢᱮᱱᱟᱭᱟ᱾ ᱠᱚᱲᱟ ᱜᱤᱫᱽᱨᱟᱹ ᱠᱚ ᱛᱟᱦᱮᱱ ᱛᱟᱭ ᱠᱷᱟᱡ ᱵᱟᱞᱮ ᱪᱤᱠᱟᱹᱭᱟ᱾ ᱟᱨ ᱡᱟᱭᱜᱟ ᱫᱚ ᱵᱟᱞᱮ ᱟᱹᱠᱷᱨᱤᱧ ᱛᱟᱭᱟ, ᱠᱚᱲᱟ ᱠᱚ ᱛᱟᱦᱮᱱ ᱛᱟᱭ᱾ ᱟᱫᱚ ᱪᱮᱫ ᱞᱮᱠᱟ ᱚᱱᱟ ᱨᱮᱯᱮ, ᱪᱮᱫ ᱯᱮ ᱢᱮᱛᱟᱣᱟᱭ ᱠᱟᱱᱟ ᱵᱚᱞᱮ, ᱚᱱᱟ ᱨᱮᱫᱚ ᱟᱹᱠᱷᱨᱤᱧ ᱮᱫᱟᱭ, ᱟᱫᱚ ᱚᱱᱟ ᱟᱹᱠᱷᱨᱤᱧ ᱥᱩᱢᱩᱝ ᱜᱮ ᱥᱮ ᱵᱚᱞᱮ ᱵᱟᱯᱮ ᱛᱟᱦᱮᱸ ᱦᱚᱪᱚᱣᱟᱭ ᱠᱟᱱᱟ, ᱪᱮᱫ ᱞᱮᱠᱟ? ᱛᱟᱦᱮᱸ ᱦᱚᱪᱚᱣᱟᱭ ᱜᱮᱭᱟᱞᱮ, ᱢᱮᱱᱠᱷᱟᱱ ᱡᱟᱭᱜᱟ ᱵᱟᱞᱮ ᱟᱹᱠᱷᱨᱤᱧ ᱦᱚᱪᱚᱣᱟᱭᱟ᱾ ᱡᱚᱢ ᱡᱤᱣᱮᱫᱚᱜ ᱢᱮ, ᱛᱤᱱᱟᱹᱜ ᱫᱤᱱ ᱡᱚᱢ ᱨᱮᱭᱟᱜ ᱢᱮᱱᱟᱜᱼᱟ᱾ ᱡᱚᱢ ᱫᱚ ᱵᱚᱞᱮ ᱯᱮ ᱡᱚᱢ ᱦᱚᱪᱚᱣᱟᱭ ᱜᱮᱭᱟ, ᱢᱮᱱᱠᱷᱟᱱ ᱟᱹᱠᱷᱨᱤᱧ ᱫᱚ ᱵᱟᱯᱮ ᱟᱹᱠᱷᱨᱤᱧ? ᱵᱟᱞᱮ ᱟᱹᱠᱷᱨᱤᱧ᱾ ᱟᱪᱪᱷᱟ, ᱛᱚᱵᱮ ᱱᱤᱛᱚᱜ ᱱᱩᱱᱟᱹᱜ ᱠᱚ ᱚᱱᱟ ᱠᱟᱠᱷᱟᱱ ᱛᱮ, ᱚᱱᱟ ᱡᱟᱹᱢᱤᱱ ᱵᱟᱧᱪᱟᱣ ᱠᱟᱠᱷᱟᱱ ᱛᱮ ᱱᱚᱜᱼᱚᱭ ᱟᱯᱮ ᱮᱠᱮᱱ ᱜᱚᱜᱚ ᱦᱚᱲ ᱜᱮ ᱫᱟᱞ ᱯᱮ ᱯᱟᱲᱟᱣ ᱠᱟᱱᱟ᱾ ᱟᱫᱚ ᱵᱟᱵᱟ ᱦᱚᱲ ᱫᱚ ᱟᱯᱮ ᱨᱮᱱ ᱫᱚ ᱵᱟᱠᱚ ᱛᱟᱦᱮᱸ ᱠᱟᱱᱟ ᱥᱮ? ᱵᱟᱵᱟ ᱦᱚᱲ ᱠᱚ ᱛᱟᱦᱮᱸ ᱠᱟᱱ ᱜᱮᱭᱟ, ᱩᱱᱠᱩ ᱵᱟᱠᱚ ᱡᱚᱴᱮᱫ ᱞᱮᱫᱮᱭᱟ ᱡᱟᱹᱦᱤᱨ᱾ ᱩᱱᱤ ᱫᱚ ᱮᱭᱥᱮ ᱦᱚᱸ ᱦᱟᱭ ᱯᱨᱮᱥᱟᱨ ᱣᱟᱞᱟ ᱠᱟᱱᱟᱭ, ᱯᱩᱨᱟᱹ ᱯᱨᱮᱥᱟᱨ ᱨᱮᱭ ᱛᱟᱦᱮᱸ ᱠᱟᱱᱟ᱾ ᱟᱞᱮ ᱞᱮ ᱢᱮᱱᱫᱟ ᱱᱩᱭ ᱡᱚᱴᱮᱫ ᱞᱮᱠᱷᱟᱱ ᱱᱚᱰᱮ ᱜᱮ ᱜᱩᱡᱩᱜᱼᱟ, ᱜᱚᱡ ᱞᱮᱱᱠᱷᱟᱡ ᱟᱵᱚᱣᱟᱜ ᱚᱱᱛᱮ ᱵᱟᱝ ᱞᱟᱦᱟᱜᱼᱟ, ᱩᱞᱴᱟᱹ ᱯᱟᱥᱮ ᱟᱵᱚ ᱵᱚᱱ ᱯᱷᱟᱥᱟᱜ, ᱚᱱᱟᱛᱮ ᱵᱟᱞᱮ ᱡᱚᱴᱮᱫ ᱨᱩᱣᱟᱹᱲᱟ᱾ ᱟᱨ ᱢᱮᱱᱟᱜ ᱛᱟᱞᱮᱭᱟ ᱫᱤᱥᱚᱢ ᱦᱚᱲ ᱴᱷᱮᱱ ᱡᱮ ᱵᱚᱞᱮ ᱛᱤᱱᱟᱹᱜ ᱠᱩᱲᱤ ᱵᱚᱭᱦᱟ ᱢᱮᱱᱟᱜ ᱠᱚᱣᱟ, ᱵᱟᱯᱞᱟ ᱤᱫᱤ ᱠᱟᱜ ᱠᱚᱣᱟ ᱠᱚ, ᱩᱱᱠᱩ ᱫᱚ ᱡᱮᱢᱚᱱ ᱡᱟᱶᱟᱭ ᱚᱲᱟᱜ ᱠᱚ ᱪᱟᱞᱟᱜ, ᱟᱨ ᱚᱸᱰᱮ ᱵᱟᱠᱚ ᱛᱟᱦᱮᱱ ᱠᱟᱱ ᱠᱷᱟᱱ ᱱᱚᱰᱮ ᱠᱚ ᱡᱚᱢ ᱜᱩᱡᱩᱜ, ᱮᱱᱦᱚᱸ ᱡᱟᱭᱜᱟ ᱫᱚ ᱵᱟᱞᱮ ᱟᱹᱠᱷᱨᱤᱧᱟ᱾ ᱟᱨ ᱱᱩᱭ ᱞᱚᱞᱤᱛᱟ ᱦᱮᱢᱵᱨᱚᱢ, ᱩᱱᱤ ᱫᱚ ᱤᱧ ᱨᱮᱱ ᱫᱚ ᱦᱟᱛᱚᱢ ᱦᱟᱱᱦᱟᱨᱤᱧ ᱠᱟᱱᱟᱭ, ᱟᱞᱮ ᱢᱤᱫ ᱦᱟᱲᱟᱢ ᱠᱟᱱᱟᱞᱮ᱾ ᱟᱫᱚ ᱩᱱᱤ ᱫᱚ ᱢᱟᱨᱟᱝ ᱤᱡ ᱦᱟᱲᱟᱢ ᱠᱟᱱᱟᱭ, ᱤᱧ ᱫᱚ ᱛᱟᱞᱟᱭᱤᱡ ᱦᱟᱲᱟᱢ ᱨᱮᱱ᱾ ᱟᱪᱪᱷᱟ, ᱱᱚᱣᱟ ᱠᱚᱲᱟ ᱨᱮᱱ ᱵᱟᱹᱦᱩ᱾ ᱫᱟᱞ ᱠᱷᱚᱡ ᱞᱟᱦᱟ ᱨᱮ, ᱱᱤᱛᱚᱜ ᱚᱱᱟ ᱠᱚ ᱫᱟᱞ ᱵᱟᱲᱟ ᱠᱮᱫ ᱯᱮ, ᱚᱱᱟ ᱠᱷᱚᱡ ᱞᱟᱦᱟ ᱨᱮᱫᱚ ᱟᱛᱳ ᱠᱚᱨᱮ ᱵᱤᱪᱟᱹᱨ ᱠᱚᱫᱚ ᱯᱮ ᱦᱩᱭ ᱵᱟᱲᱟ ᱦᱚᱪᱚ ᱞᱮᱫᱟ ᱥᱮ ᱵᱟᱝ? ᱱᱚᱣᱟ ᱨᱮᱭᱟᱜ ᱫᱚ ᱵᱟᱝ ᱦᱩᱭ ᱠᱟᱱᱟ, ᱚᱱᱟ ᱠᱷᱚᱡ ᱞᱟᱦᱟ ᱨᱮ ᱮᱴᱟᱜ ᱡᱩᱢᱤ ᱟᱹᱠᱷᱨᱤᱧ ᱞᱮᱫᱟ, ᱚᱱᱟ ᱨᱮᱭᱟᱜ ᱵᱮᱴᱷᱟ᱾ ᱟᱹᱠᱷᱤᱨ ᱫᱚ ᱱᱚᱣᱟ ᱥᱮ ᱨᱤᱞᱮᱴᱮᱰ ᱜᱮ ᱛᱟᱦᱮᱸ ᱠᱟᱱᱟ? ᱱᱚᱣᱟ ᱠᱷᱚᱱ ᱜᱮ᱾ ᱦᱮᱸ, ᱟᱫᱚ ᱩᱱ ᱡᱚᱠᱷᱚᱡ ᱫᱚ ᱵᱤᱪᱟᱹᱨ ᱫᱚ ᱪᱮᱫ ᱠᱚ ᱦᱩᱭ ᱵᱟᱲᱟ ᱞᱮᱱᱟ? ᱵᱤᱪᱟᱹᱨ ᱫᱚ ᱡᱟᱹᱥᱛᱤ ᱤᱭᱟᱹ ᱵᱟᱝ ᱦᱩᱭ ᱞᱮᱱᱟ, ᱱᱚᱰᱮ ᱵᱟᱝ ᱡᱩᱛ ᱞᱮᱱ ᱛᱟᱞᱮ ᱛᱟᱦᱞᱮ ᱛᱷᱟᱱᱟ ᱨᱮᱞᱮ ᱪᱟᱞᱟᱣ ᱞᱮᱱᱟ᱾ ᱟᱨ ᱛᱷᱟᱱᱟ ᱨᱮᱦᱚᱸ ᱜᱟᱞᱢᱟᱨᱟᱣ ᱦᱩᱭᱮᱱ ᱛᱟᱞᱮᱭᱟ, ᱚᱸᱰᱮ ᱵᱟᱝ ᱠᱚ ᱚᱞ ᱠᱟᱫᱟ, ᱟᱞᱮ ᱡᱟᱭᱜᱟ ᱵᱟᱞᱮ᱾ ᱟᱨ ᱩᱱᱤ ᱡᱩᱞᱦᱟ ᱦᱚᱸᱭ ᱢᱮᱱ ᱠᱮᱫᱟ, "ᱤᱧ ᱵᱟᱹᱧ ᱦᱟᱛᱟᱣ ᱠᱟᱫᱟ", ᱩᱱᱤ ᱦᱚᱸ ᱵᱟᱣᱩᱱᱰ ᱚᱞ ᱠᱟᱫᱟ᱾ ᱵᱟᱣᱩᱱᱰ ᱚᱞ ᱠᱟᱛᱮ ᱜᱮ ᱠᱟᱱᱟ ᱟᱨ ᱛᱟᱦᱮᱸ ᱠᱟᱱᱟ᱾ ᱟᱨ ᱵᱟᱣᱩᱱᱰ ᱚᱞ ᱠᱟᱛᱮ ᱨᱮᱦᱚᱸ ᱚᱲᱟᱜ ᱥᱟᱹᱛ ᱮᱱᱟ ᱟᱨ ᱠᱚ ᱛᱟᱦᱮᱱ ᱠᱟᱱᱟ᱾ ᱟᱪᱪᱷᱟ, ᱚᱸᱰᱮ ᱫᱟᱞ ᱡᱚᱠᱷᱮᱡ ᱟᱜᱟᱞ ᱵᱟᱜᱟᱞ ᱨᱮ ᱦᱚᱲ ᱠᱚᱫᱚ ᱛᱟᱦᱮᱸ ᱠᱟᱱᱟ ᱥᱮ ᱵᱟᱝ? ᱦᱚᱲ ᱫᱚ ᱡᱷᱟᱹᱞ ᱨᱮᱠᱚ ᱛᱟᱦᱮᱸ ᱠᱟᱱᱟ᱾ ᱟᱫᱚ ᱩᱱᱠᱩ ᱟᱯᱮ ᱵᱟᱠᱚ ᱵᱟᱧᱪᱟᱣ ᱞᱮᱫ ᱯᱮᱭᱟ ᱥᱮ ᱡᱟᱦᱟᱱᱟᱜ ᱵᱟᱠᱚ ᱢᱮᱱ ᱵᱟᱲᱟ ᱞᱮᱫᱟ? ᱵᱟᱝ, ᱪᱮᱫ ᱦᱚᱸ ᱵᱟᱠᱚ ᱢᱮᱱ ᱠᱟᱫᱟ᱾ ᱪᱮᱫ ᱛᱚᱵᱮ ᱟᱹᱛᱩ ᱦᱚᱲ ᱫᱚ ᱟᱯᱮ ᱫᱚ ᱵᱟᱠᱚ ᱜᱚᱲᱚ ᱟᱯᱮ ᱠᱟᱱᱟ ᱡᱟᱦᱟᱱᱟᱜ ᱱᱚᱝᱠᱟ ᱵᱤᱪᱟᱹᱨ ᱢᱟᱢᱞᱟ? ᱟᱹᱛᱩ ᱦᱚᱲ ᱫᱚ ᱵᱟᱱᱟᱨ ᱥᱮᱫ ᱜᱮ ᱢᱮᱱᱟᱜ ᱠᱚᱣᱟ᱾ ᱩᱱᱤ ᱥᱮᱫ ᱦᱚᱸᱠᱚ ᱛᱟᱦᱮᱱᱟ, ᱟᱞᱮ ᱥᱮᱫ ᱦᱚᱸᱠᱚ ᱛᱟᱦᱮᱱᱟ᱾ ᱮᱱᱛᱮ ᱢᱟᱹᱡᱷᱤ ᱜᱮ ᱚᱱᱠᱟᱱ ᱜᱮ, ᱩᱱᱤ ᱠᱚ ᱵᱚᱛᱚᱨᱮᱭᱟ᱾ ᱟᱪᱪᱷᱟ, ᱱᱚᱰᱮ ᱢᱤᱫ ᱦᱚᱲᱮ ᱱᱚᱰᱮ ᱟᱯᱮ ᱨᱮᱱ ᱜᱮᱭ ᱞᱟᱹᱭ ᱠᱮᱫᱟ, ᱵᱚᱞᱮ ᱢᱤᱫᱴᱮᱡ ᱫᱚ ᱚᱠᱚᱭᱴᱟᱜ ᱡᱚᱞᱦᱟ ᱨᱮ ᱡᱟᱶᱟᱭ ᱠᱟᱱᱟ ᱥᱮ ᱪᱮᱫ ᱞᱮᱠᱟ? ᱟᱫᱚ ᱢᱟᱥᱮ ᱚᱱᱟ ᱵᱟᱵᱚᱛ ᱛᱮ ᱚᱠᱚᱭᱴᱟᱜ ᱠᱟᱱᱟ ᱡᱚᱞᱦᱟ ᱨᱮ ᱡᱟᱶᱟᱭ ᱠᱟᱱᱟ? ᱦᱟᱛᱚᱢ ᱦᱟᱱᱦᱟᱨᱤᱧ ᱪᱮᱫ ᱛᱮ ᱩᱱᱤ ᱦᱚᱸᱭ ᱦᱩᱭᱩᱜᱼᱟ᱾ ᱩᱱᱤ ᱞᱚᱞᱤᱛᱟ ᱦᱮᱢᱵᱨᱚᱢ ᱛᱟᱠᱚ ᱯᱨᱚᱫᱷᱟᱱ ᱛᱟᱠᱚ ᱫᱚ ᱯᱩᱱᱭᱟ ᱠᱩᱲᱤ᱾ ᱟᱫᱚ ᱞᱤᱞᱤ ᱦᱮᱢᱵᱨᱚᱢ ᱫᱚ ᱵᱟᱹᱲᱠᱤ ᱨᱮᱱ ᱠᱟᱱᱟᱭ ᱟᱨ ᱱᱩᱭ ᱞᱚᱞᱤᱛᱟ ᱦᱮᱢᱵᱨᱚᱢ, ᱩᱱᱠᱩ ᱫᱚ ᱪᱷᱩᱴᱠᱤ ᱨᱮᱱ ᱠᱟᱱᱟ ᱠᱚ, ᱛᱮᱥᱟᱨ ᱟᱭᱳ ᱨᱮᱱ᱾ ᱟᱫᱚ ᱩᱱᱤ ᱛᱮᱥᱟᱨ ᱟᱭᱳ ᱨᱮᱱ ᱫᱚ ᱞᱚᱞᱤᱛᱟ ᱦᱮᱢᱵᱨᱚᱢ ᱟᱨ ᱨᱟᱦᱤᱞ ᱦᱮᱢᱵᱨᱚᱢ ᱟᱨ ᱵᱟᱹᱞᱤᱠᱟ᱾ ᱟᱫᱚ ᱵᱟᱹᱞᱤᱠᱟ ᱫᱚ ᱵᱟᱝᱜᱟᱞ ᱢᱩᱥᱞᱟᱹ ᱨᱮ ᱡᱟᱶᱟᱭ ᱞᱮᱱᱟ, ᱩᱱᱤ ᱨᱮᱱ ᱢᱤᱫᱴᱮᱡ ᱠᱩᱲᱤ ᱢᱮᱱᱟᱭᱟ᱾ ᱤᱱᱟᱹ ᱠᱟᱛᱮ ᱩᱱᱤ ᱵᱟᱹᱞᱤᱠᱟ ᱜᱚᱡ ᱠᱟᱛᱮ ᱨᱟᱦᱤᱞ ᱮ ᱦᱟᱛᱟᱣ ᱠᱮᱫᱮᱭᱟ᱾ ᱨᱟᱦᱤᱞ ᱨᱮᱱ ᱫᱚ ᱵᱟᱨᱭᱟ ᱠᱚᱲᱟ ᱟᱨ ᱯᱮᱭᱟ ᱠᱩᱲᱤ ᱢᱮᱱᱟᱜ ᱠᱚᱣᱟ᱾ ᱟᱫᱚ ᱩᱱᱤ ᱨᱟᱦᱤᱞ ᱜᱮ ᱱᱚᱰᱮ ᱫᱚᱭ ᱞᱩᱲᱜᱟᱹᱣᱮᱫ ᱠᱚᱣᱟ᱾ ᱩᱱᱤ ᱨᱟᱦᱤᱞ ᱨᱮᱱ ᱠᱚᱲᱟ ᱫᱚ ᱵᱚᱞᱮ ᱟᱡ ᱮ ᱢᱟᱹᱡᱷᱤ᱾ ᱟᱫᱚ ᱟᱪᱪᱷᱟ, ᱟᱞᱮ ᱞᱮ ᱢᱟᱹᱡᱷᱤ ᱦᱚᱪᱚᱭᱮᱭᱟ ᱦᱚᱲᱟᱜ ᱡᱩᱢᱤ ᱨᱮ? ᱟᱪᱪᱷᱟ, ᱟᱨ ᱩᱱᱤ ᱵᱟᱝᱞᱟᱫᱮᱥ, ᱩᱱᱤ ᱚᱠᱚᱭ ᱢᱩᱥᱞᱟᱹᱢ ᱞᱟᱹᱭ ᱠᱟᱱ ᱛᱟᱦᱮᱸᱫ, ᱚᱸᱰᱮ ᱚᱠᱚᱭ ᱩᱱᱤ ᱡᱟᱶᱟᱭ ᱠᱟᱱ ᱛᱟᱦᱮᱸᱫ, ᱟᱫᱚ ᱩᱱᱤ ᱫᱚ ᱢᱮᱱᱟᱭ ᱜᱮᱭᱟ ᱥᱮ ᱵᱟᱹᱱᱩᱭᱟ? ᱩᱱᱤ ᱢᱩᱥᱞᱟᱹ ᱫᱚ ᱵᱟᱹᱱᱩᱭᱟ, ᱩᱱᱤ ᱠᱩᱲᱤ ᱢᱮᱱᱟᱭᱟ᱾ ᱟᱨ ᱩᱱᱤ ᱨᱮᱱ ᱠᱚᱲᱟ ᱠᱚᱫᱚ ᱵᱟᱹᱱᱩᱜ ᱠᱚᱣᱟ? ᱠᱚᱲᱟ ᱠᱚ ᱢᱮᱱᱟᱜ ᱠᱚᱣᱟ᱾ ᱦᱮᱸ᱾ ᱟᱫᱚ ᱵᱟᱨᱭᱟ ᱠᱚᱲᱟ ᱢᱮᱱᱟᱜ ᱠᱤᱱᱟ? ᱦᱮᱸ, ᱵᱟᱨᱭᱟ ᱠᱚᱲᱟ ᱨᱮ ᱞᱟᱹᱴᱩᱭᱤᱡ ᱠᱚᱲᱟ ᱫᱚᱭ ᱵᱟᱯᱞᱟ ᱜᱮᱭᱟ, ᱩᱱᱤ ᱨᱮᱱ ᱵᱟᱨᱭᱟ ᱜᱤᱫᱽᱨᱟᱹ ᱢᱮᱱᱟᱜ ᱠᱚᱣᱟ᱾ ᱟᱨ ᱩᱱᱠᱩ ᱠᱚᱲᱟ ᱫᱚ ᱚᱠᱟᱨᱮ ᱢᱮᱱᱟᱜ ᱠᱚᱣᱟ? ᱱᱚᱰᱮ ᱜᱮ? ᱩᱱᱠᱩ ᱠᱚᱲᱟ ᱱᱚᱰᱮ ᱢᱮᱱᱟᱜ ᱠᱚᱣᱟ᱾ ᱟᱫᱚ ᱩᱱᱠᱩ ᱠᱚᱲᱟ ᱫᱚ ᱱᱚᱰᱮ ᱟᱯᱮ ᱵᱩᱡᱷᱟᱹᱜ ᱠᱟᱱᱟ ᱵᱚᱞᱮ ᱟᱯᱮᱭᱟᱜ ᱠᱷᱟᱱᱫᱟᱱ ᱥᱮ ᱟᱯᱮᱭᱟᱜ ᱚᱲᱟᱜ ᱜᱮ ᱢᱮᱛᱟᱜ ᱢᱮ᱾ ᱦᱮᱸ᱾ ᱟᱫᱚ ᱚᱸᱰᱮ ᱫᱚ ᱪᱮᱫᱟᱜ ᱯᱮ ᱛᱟᱦᱮᱸ ᱦᱚᱪᱚ ᱟᱠᱚ ᱠᱟᱱᱟ ᱩᱱᱠᱩ ᱫᱚ? ᱩᱱᱠᱩ ᱫᱚ ᱟᱹᱰᱤ ᱫᱤᱱ ᱨᱮ ᱟᱞᱮ ᱨᱮᱱ ᱦᱚᱲ ᱛᱟᱦᱮᱸ ᱞᱮᱱ ᱜᱮ, ᱴᱩᱣᱟᱹᱨ ᱞᱮᱱᱟ, ᱟᱫᱚ ᱩᱱᱤ ᱫᱚ ᱟᱡ ᱢᱚᱛᱚᱭ ᱮᱱᱟ ᱮᱱᱛᱮ᱾ ᱟᱨ ᱩᱱᱠᱩ ᱫᱚ ᱟᱭᱢᱟ ᱠᱚ ᱦᱩᱭᱱᱟ ᱠᱩᱲᱤ ᱵᱚᱭᱦᱟ᱾ ᱩᱱᱤ ᱫᱚ ᱟᱡ ᱢᱚᱛᱚ ᱜᱮ᱾ ᱟᱫᱚ ᱚᱱᱟᱛᱮ ᱵᱟᱭ ᱞᱟᱹᱲᱦᱟᱹᱭ ᱠᱟᱱᱟ, ᱫᱟᱲᱮ ᱵᱟᱹᱱᱩᱜ ᱛᱟᱭᱟ ᱛᱚ᱾ ᱟᱨᱮ ᱞᱟᱹᱲᱦᱟᱹᱭ ᱠᱷᱟᱡ ᱢᱟ ᱨᱮᱯ ᱠᱮᱥ ᱨᱮᱠᱚ ᱟᱫᱮ᱾ ᱟᱫᱚ ᱚᱱᱮᱢ ᱞᱟᱹᱭ ᱠᱮᱫᱟ, ᱩᱱᱤ ᱵᱚᱞᱮ ᱠᱚ ᱢᱩᱥᱞᱟᱹ ᱠᱚᱲᱟ ᱩᱱᱤ ᱠᱚ ᱢᱟᱹᱡᱷᱤᱭᱟ, ᱩᱱᱤ ᱨᱮᱠᱚ ᱩᱪᱟᱹᱲᱟ᱾ ᱟᱫᱚ ᱚᱱᱟ ᱫᱚ ᱚᱠᱚᱭᱴᱟᱜ ᱢᱮᱱ ᱠᱮᱫᱟ? ᱚᱱᱟ ᱞᱚᱞᱤᱛᱟ ᱦᱮᱢᱵᱨᱚᱢ ᱮ ᱢᱮᱱ ᱠᱮᱫᱟ᱾ ᱞᱚᱞᱤᱛᱟ ᱚᱠᱚᱭ ᱫᱚᱭ ᱢᱩᱠᱷᱤᱭᱟᱹ, ᱱᱤᱛᱮ ᱯᱨᱚᱫᱷᱟᱱ ᱠᱟᱱ, ᱩᱱᱤ᱾ ᱟᱪᱪᱷᱟ, ᱚᱱᱟ ᱯᱚᱠᱷ ᱨᱮ ᱟᱛᱳ ᱦᱚᱲ ᱥᱚᱦᱢᱚᱛ ᱢᱮᱱᱟᱜ ᱠᱚᱣᱟ ᱥᱮ ᱵᱟᱝ? ᱚᱱᱟ ᱦᱚᱸ ᱤᱭᱟᱹ ᱨᱮᱫᱚ ᱵᱟᱹᱱᱩᱜ ᱠᱚᱣᱟ ᱟᱛᱳ ᱦᱚᱲ᱾ ᱟᱪᱪᱷᱟ, ᱱᱚᱣᱟ ᱵᱷᱤᱰᱤᱭᱳ ᱡᱩᱫᱤ ᱱᱚᱝᱠᱟ ᱯᱚᱫᱟᱫᱷᱤᱠᱟᱨᱤ ᱠᱚ ᱥᱮ ᱱᱚᱝᱠᱟ ᱯᱨᱚᱥᱟᱥᱚᱱ ᱠᱚᱠᱚ ᱧᱮᱞᱮᱫ ᱠᱟᱱ ᱠᱷᱟᱡ, ᱛᱚ ᱪᱮᱫ ᱟᱥ ᱵᱷᱚᱨᱥᱟᱢ ᱫᱚᱦᱚᱭᱟ? ᱟᱞᱮ ᱱᱤᱭᱟᱹ ᱜᱮ ᱵᱷᱚᱨᱥᱟ ᱢᱮᱱᱟᱜ ᱛᱟᱞᱮᱭᱟ ᱫᱤᱥᱚᱢ ᱦᱚᱲ ᱴᱷᱮᱱ, ᱡᱮᱢᱚᱱ ᱱᱩᱠᱩ ᱫᱚ ᱢᱟᱹᱡᱷᱤ ᱠᱷᱚᱱ ᱠᱚ ᱚᱪᱚᱜ ᱠᱚ, ᱪᱮᱫᱟᱜ ᱥᱮ ᱢᱟᱹᱡᱷᱤ ᱢᱟᱹᱱ ᱦᱚᱸᱭ ᱟᱹᱠᱷᱨᱤᱧ ᱪᱟᱵᱟᱣ ᱠᱟᱱᱟ᱾ ᱟᱨ ᱱᱤᱛᱚᱜ ᱡᱚᱛᱚ ᱛᱤᱱᱟᱹᱜ ᱟᱭᱟᱜ ᱦᱤᱥᱟᱹᱭ ᱧᱟᱢ ᱠᱟᱫᱟ, ᱡᱚᱛᱚ ᱴᱷᱮᱭᱟᱜ ᱯᱚᱭᱥᱟᱭ ᱦᱟᱛᱟᱣ ᱠᱟᱫᱟ᱾ ᱵᱚᱞᱮ ᱩᱱᱤ ᱫᱚᱭ ᱢᱮᱱᱫᱟ, ᱞᱚᱞᱤᱛᱟ ᱦᱮᱢᱵᱨᱚᱢ ᱫᱚᱭ ᱵᱚᱞᱮᱭ ᱢᱮᱱᱫᱟ, ᱡᱚᱛᱚ ᱡᱚᱢᱤᱧ ᱟᱹᱠᱷᱨᱤᱧ ᱪᱟᱵᱟ ᱦᱚᱴᱚ ᱠᱟᱜᱼᱟ ᱟᱨ ᱟᱞᱮ ᱫᱚ ᱦᱟᱱᱛᱮ ᱵᱟᱝᱜᱟᱞ ᱞᱮ ᱫᱟᱹᱲᱟ᱾ ᱚᱱᱟ ᱢᱚᱛᱞᱚᱵ ᱠᱟᱱ ᱛᱟᱭᱟ᱾ ᱪᱮᱫ ᱛᱚᱵᱮ ᱠᱷᱟᱹᱞᱤ ᱞᱟᱹᱲᱦᱟᱹᱭ ᱫᱚ ᱠᱷᱟᱹᱞᱤ ᱟᱯᱮ ᱟᱯᱮ ᱯᱮ ᱞᱟᱹᱲᱦᱟᱹᱭ ᱠᱟᱱᱟ, ᱩᱱᱤ ᱡᱟᱦᱤᱨ ᱟᱱᱥᱟᱨᱤ ᱛᱚᱵᱮ ᱫᱟᱞ ᱠᱮᱫ ᱯᱮ, ᱩᱱᱤ ᱩᱯᱚᱨ ᱨᱮᱫᱚ ᱵᱟᱯᱮ ᱠᱮᱥ ᱠᱟᱜᱼᱟ? ᱡᱟᱦᱤᱨ ᱟᱱᱥᱟᱨᱤ ᱩᱯᱚᱨ ᱨᱮᱞᱮ ᱠᱮᱥ ᱠᱟᱫᱟ᱾ ᱯᱟᱹᱦᱤᱞ ᱨᱮᱫᱚ ᱞᱚᱞᱤᱛᱟ ᱦᱮᱢᱵᱨᱚᱢ ᱟᱞᱮ ᱡᱩᱫᱤ ᱡᱷᱟᱜᱽᱲᱟ ᱦᱚᱪᱚᱭᱮᱫ ᱞᱮᱭᱟ, ᱟᱨ ᱩᱱᱠᱩ ᱡᱚᱛᱷᱟ ᱫᱚ ᱯᱷᱟᱭᱫᱟ ᱠᱚ ᱩᱴᱷᱟᱹᱣ ᱮᱫᱟ ᱟᱞᱮ ᱴᱷᱮᱱ᱾ ᱟᱨ ᱩᱱᱤ ᱜᱮ ᱛᱟᱭᱚᱢ ᱛᱮᱫᱚ ᱠᱚ ᱞᱩᱲᱫᱟᱹᱣ ᱠᱮᱫᱮᱭᱟ, ᱫᱩ ᱵᱚᱞᱮ ᱱᱩᱠᱩ ᱠᱚ ᱪᱟᱞᱟᱜ ᱠᱟᱱᱟ ᱚᱸᱰᱮ ᱨᱚᱠᱟᱣ ᱞᱟᱹᱜᱤᱫ ᱫᱟᱞ ᱠᱮᱫᱮᱭᱟ᱾ ᱟᱨᱦᱚᱸ ᱱᱚᱝᱠᱟ ᱦᱩᱭᱩᱜ ᱠᱟᱱᱟ ᱡᱮ ᱚᱠᱟ ᱢᱟ ᱠᱩᱲᱤ ᱠᱩᱲᱤ ᱠᱚ ᱫᱚᱞᱮᱱ ᱜᱮ, ᱚᱠᱟᱨᱮ ᱯᱚᱭᱥᱟ ᱡᱟᱹᱨᱩᱲ ᱠᱚ ᱠᱟᱱ ᱠᱷᱟᱱ ᱚᱸᱰᱮ ᱫᱚ ᱡᱟᱭᱜᱟ ᱠᱚ ᱩᱫᱩᱜ ᱮᱫᱟ᱾ ᱟᱨ ᱩᱱᱤ ᱢᱟᱹᱱᱤᱨ ᱵᱚᱲᱛᱚᱞᱟ ᱨᱮ ᱩᱱᱤ ᱠᱚ ᱦᱚᱦᱚᱭᱟ, ᱵᱞᱚᱠ ᱨᱮᱱ ᱟᱹᱢᱤᱱ ᱢᱮᱱ ᱠᱟᱛᱮ ᱞᱟᱹᱭᱮᱫ ᱠᱟᱱᱟ, ᱟᱡ ᱢᱚᱛᱚ ᱛᱮ ᱡᱟᱭᱜᱟᱭ ᱥᱚᱱ ᱫᱟ, ᱟᱞᱮ ᱵᱤᱱᱟᱹ ᱦᱩᱠᱩᱢ ᱛᱮ᱾ ᱟᱨ ᱟᱞᱮ ᱡᱟᱦᱟᱱᱟᱜ ᱞᱮ ᱚᱱᱠᱟ ᱞᱮ ᱨᱚᱲ ᱵᱟᱲᱟ ᱞᱮᱫᱟ, ᱡᱟᱦᱟᱸᱭᱟᱜ ᱞᱩᱛᱩᱨ ᱠᱚᱨᱮ ᱟᱸᱡᱚᱢ ᱠᱟᱛᱮ ᱢᱮᱱᱟ, ᱱᱩᱠᱩ ᱢᱟ ᱡᱟᱭᱜᱟ ᱢᱟ ᱵᱟᱝ ᱡᱟᱹᱨᱩᱲ, ᱱᱩᱠᱩ ᱡᱟᱭᱜᱟ ᱡᱟᱹᱨᱩᱲ ᱠᱚ ᱠᱟᱱᱟ, ᱚᱱᱟᱛᱮ ᱤᱧ ᱥᱚᱵ ᱩᱰᱩᱠ ᱠᱟᱱᱟ᱾ ᱚᱱᱟ ᱤᱭᱟᱹᱛᱮ ᱡᱮᱢᱚᱱ ᱡᱟᱹᱦᱤᱨ ᱦᱚᱸ ᱡᱮᱢᱚᱱ ᱠᱚ ᱠᱩᱞᱤᱭᱮ, ᱚᱱᱟᱜᱮ ᱡᱟᱹᱦᱤᱨ ᱟᱱᱥᱟᱨᱤ ᱫᱚ ᱡᱮᱢᱚᱱ ᱠᱟᱹᱲᱤ ᱥᱮ ᱠᱟᱹᱲᱤ ᱥᱟᱡᱟ ᱠᱚ ᱮᱢᱟᱣᱟᱭ, ᱟᱨ ᱩᱥᱟᱹᱨᱟ ᱛᱮᱠᱚ ᱥᱟᱵᱮ ᱟᱨ ᱯᱩᱨᱟᱹ ᱡᱤᱱᱫᱜᱤ ᱡᱮᱢᱚᱱ ᱡᱮᱞ ᱨᱮ ᱥᱟᱲᱟᱜ, ᱱᱚᱣᱟ ᱜᱮ ᱟᱞᱮᱭᱟᱜ ᱢᱮᱱ᱾